ᱥᱟᱱᱟᱢ ᱠᱚᱜᱮ ᱟᱛᱟᱝ ᱫᱟᱨᱟᱢᱮᱫ ᱯᱮᱭᱟ᱾ ᱞᱟᱹᱴᱩ ᱠᱚᱫᱚ ᱢᱟᱱᱮ ᱡᱚᱦᱟᱨ, ᱠᱟᱹᱴᱤᱡ ᱠᱚᱫᱚ ᱫᱩᱞᱟᱹᱲ ᱡᱚᱦᱟᱨ, ᱤᱧ ᱥᱮᱱ ᱫᱚ ᱡᱚᱦᱟᱨ ᱡᱚᱦᱟᱨ ᱜᱮ᱾ ᱛᱚᱵᱮ ᱟᱥᱚᱜ ᱠᱟᱹᱱᱟᱹᱧ ᱡᱟᱹᱱᱤᱡ ᱡᱚᱛᱚ ᱦᱚᱲ ᱜᱮ ᱟᱹᱰᱤ ᱵᱮᱥ ᱱᱟᱯᱟᱭ ᱜᱮ ᱢᱮᱱᱟᱜ ᱵᱟᱲᱟ ᱯᱮᱭᱟ᱾ ᱛᱚᱵᱮ ᱤᱧ ᱦᱚᱸ ᱟᱹᱰᱤ ᱡᱚᱵᱚᱨᱡᱚᱥᱛ ᱜᱮ ᱢᱤᱱᱟᱹᱧᱟ᱾ ᱟᱨ ᱛᱤᱦᱤᱧ ᱫᱚᱧ ᱪᱟᱞᱟᱜ ᱠᱟᱱᱟ ᱚᱨᱩᱱᱟᱪᱚᱞ᱾ ᱚᱠᱟᱴᱟᱜ ᱫᱚᱧ ᱢᱮᱱᱮᱫ ᱠᱟᱱ ᱛᱟᱦᱮᱸᱫ ᱡᱮ ᱢᱤᱫ ᱫᱤᱱ ᱦᱤᱞᱳᱜ ᱫᱚ ᱚᱨᱩᱱᱟᱪᱚᱞ ᱥᱮᱫ ᱦᱚᱸᱧ ᱧᱮᱞ ᱦᱚᱪᱚ ᱵᱚᱱᱟ, ᱟᱫᱚᱧ ᱚᱱᱟ ᱥᱚᱢᱚᱭ ᱥᱮᱴᱮᱨᱮᱱᱟ, ᱟᱫᱚ ᱱᱤᱛᱚᱜ ᱤᱧ ᱪᱟᱞᱟᱜ ᱞᱟᱹᱜᱤᱫ᱾ ᱟᱫᱚ ᱦᱚᱸᱜᱼᱚᱭ ᱵᱟᱭᱤᱠ ᱠᱚ ᱯᱩᱨᱟᱹ ᱨᱮᱰᱤᱭᱮᱱ ᱛᱤᱧᱟᱹ᱾ ᱦᱚᱸᱜᱼᱚᱭ ᱵᱮᱜᱽ ᱤᱧ ᱛᱚᱞ ᱠᱟᱫᱟ, ᱨᱮᱱᱠᱳᱴ, ᱟᱨ ᱡᱟᱹᱥᱛᱤ ᱥᱟᱢᱟᱱ ᱫᱚ ᱵᱟᱹᱱᱩᱜ ᱛᱤᱧᱟᱹ᱾ ᱟᱨ ᱦᱚᱸᱜᱼᱚᱭ ᱦᱮᱞᱢᱮᱴ ᱟᱨ ᱰᱟᱵᱚᱞ ᱰᱟᱵᱚᱞ ᱞᱚᱝ ᱯᱮᱱᱴ ᱠᱚᱧ ᱦᱚᱨᱚᱜ ᱠᱟᱫᱟ᱾ ᱟᱨ ᱱᱚᱜᱼᱚᱭ ᱵᱷᱤᱛᱨᱤ ᱨᱮᱦᱚᱸ ᱩᱨᱜᱩᱢᱟ᱾ ᱟᱫᱚ ᱫᱮᱞᱟ ᱱᱤᱛᱚᱜ ᱫᱚ ᱵᱤᱱᱟᱹ ᱵᱤᱞᱚᱢ ᱠᱟᱛᱮ ᱱᱚᱣᱟ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚᱵᱮ ᱦᱚᱸ ᱚᱱᱠᱟ ᱛᱟᱨᱟᱞ ᱵᱟᱥᱟᱞ ᱪᱟᱵᱟᱣ ᱠᱟᱱᱟ᱾ ᱱᱚᱣᱟ ᱫᱚ ᱮᱠᱮᱵᱟᱨᱮ ᱵᱷᱤᱛᱨᱤ ᱨᱮ ᱦᱚᱨᱚᱜ ᱞᱟᱹᱜᱤᱫ, ᱟᱨ ᱞᱚᱞᱚᱣᱟᱜ ᱩᱨᱜᱩᱢᱟ ᱟᱨ ᱦᱟᱱᱮᱧ ᱵᱷᱚᱨᱟᱣ ᱪᱟᱵᱟ ᱠᱮᱫᱟ᱾ ᱟᱫᱚ ᱦᱚᱸᱜᱼᱚᱭ ᱛᱤᱧ ᱦᱮᱞᱢᱮᱴ, ᱦᱟᱱᱮ ᱛᱤᱧ ᱜᱞᱳᱵᱷᱥ ᱟᱨ ᱡᱚᱛᱚ ᱡᱤᱱᱤᱥ ᱱᱚᱣᱟ ᱨᱮᱜᱮ ᱯᱮᱨᱮᱡ ᱪᱟᱵᱟᱭᱮᱱᱟ᱾ ᱟᱨ ᱦᱚᱸ ᱚᱸᱰᱮ ᱛᱤᱧ ᱡᱮᱠᱮᱴ ᱦᱟᱸᱜ᱾ ᱟᱫᱚ ᱫᱮᱞᱟ, ᱟᱹᱰᱤ ᱮᱠᱥᱟᱭᱴᱮᱰ ᱜᱮ ᱢᱤᱱᱟᱹᱧᱟ, ᱪᱮᱫᱟᱜ ᱪᱚᱝ ᱯᱷᱟᱥᱴ ᱴᱟᱭᱤᱢ ᱠᱟᱱ ᱛᱤᱧᱟᱹ᱾ ᱟᱫᱚ ᱫᱮᱞᱟ ᱵᱚᱱ ᱪᱟᱞᱟᱣ ᱞᱮᱱ ᱜᱮ᱾ ᱱᱚᱰᱮ ᱮᱠᱥᱴᱨᱟ ᱠᱞᱟᱪ ᱤᱧ ᱠᱤᱨᱤᱧ ᱠᱮᱫᱟ, ᱪᱮᱫᱟᱜ ᱪᱚᱝ ᱚᱸᱰᱮ ᱵᱩᱨᱩ ᱮᱨᱤᱭᱟ ᱨᱮ ᱛᱚ ᱦᱟᱸᱜ, ᱟᱨ ᱵᱩᱨᱩ ᱮᱨᱤᱭᱟ ᱨᱮ ᱟᱹᱰᱤ ᱠᱟᱡᱟᱠ ᱠᱞᱟᱪ ᱟᱫᱚ ᱵᱟᱹᱲᱤᱡ ᱠᱟᱱᱟ ᱡᱮ ᱚᱱᱟᱛᱮᱧ ᱤᱫᱤᱭᱮᱫᱟ, ᱟᱨ ᱵᱟᱝ ᱤᱭᱩᱡᱽ ᱞᱮᱱ ᱠᱷᱟᱡ ᱫᱚᱧ ᱨᱩᱣᱟᱹᱲ ᱦᱚᱴᱚ ᱠᱟᱜᱼᱟ᱾ ᱛᱚᱵᱮ ᱵᱚᱭᱦᱟ ᱠᱚᱧ ᱩᱰᱩᱠ ᱱᱟ ᱮᱠᱮᱵᱟᱨᱮ ᱚᱨᱩᱱᱟᱪᱚᱞ ᱪᱟᱞᱟᱜ ᱞᱟᱹᱜᱤᱫ᱾ ᱟᱨ ᱱᱚᱜᱼᱚᱭ ᱱᱚᱣᱟ ᱫᱚ ᱦᱩᱭᱩᱜ ᱠᱟᱱᱟ, ᱱᱚᱣᱟ ᱫᱚ ᱦᱩᱭᱩᱜ ᱠᱟᱱᱟ ᱚᱨᱟᱝ ᱨᱮᱱᱟᱜ ᱵᱟᱜᱟᱱ᱾ ᱛᱚᱵᱮ ᱱᱤᱛᱚᱜ ᱫᱚᱧ ᱢᱚᱦᱰᱟᱜ ᱠᱟᱱᱟ, ᱤᱱᱟᱹ ᱫᱚ ᱵᱟᱹᱧ ᱵᱷᱤᱰᱤᱭᱳᱭᱟ ᱱᱚᱸᱰᱮ ᱫᱚ, ᱪᱮᱫᱟᱜ ᱪᱚᱝ ᱦᱟᱱᱛᱮ ᱦᱚᱸ ᱟᱹᱰᱤ ᱢᱚᱡᱽ ᱢᱚᱡᱽ ᱥᱤᱱᱟᱨᱤᱧ ᱩᱫᱩᱜ ᱟᱵᱚᱱᱟ᱾ ᱟᱫᱚ ᱫᱮᱞᱟ ᱛᱚᱵᱮ ᱵᱚᱱ ᱢᱚᱦᱰᱟ ᱞᱮᱱ᱾ ᱱᱚᱣᱟ ᱫᱚ ᱦᱩᱭᱩᱜ ᱠᱟᱱᱟ ᱢᱟᱡᱷᱵᱟᱴ᱾ ᱟᱫᱚ ᱱᱚᱸᱰᱮ ᱛᱤᱱᱟᱹᱜ ᱡᱤᱱᱤᱥ ᱠᱚ ᱡᱟᱹᱨᱩᱲᱟᱹᱧ ᱠᱟᱱ ᱛᱟᱦᱮᱸ, ᱚᱱᱟ ᱠᱚᱫᱚᱧ ᱦᱟᱛᱟᱣ ᱠᱮᱫᱟ᱾ ᱟᱫᱚ ᱱᱤᱛᱚᱜ ᱫᱚᱧ ᱪᱟᱞᱟᱜᱼᱟ ᱦᱟᱱᱛᱮ ᱞᱟᱦᱟ ᱥᱮᱫ ᱜᱮ᱾ ᱦᱮᱸ, ᱟᱹᱰᱤ ᱡᱤᱞᱤᱧ ᱰᱟᱦᱟᱨ ᱜᱮ ᱢᱮᱱᱟᱜᱼᱟ ᱱᱤᱛᱚᱜ ᱫᱚ᱾ ᱟᱪᱪᱷᱟ, ᱦᱟᱱᱮ ᱧᱮᱞᱛᱮ ᱱᱚᱸᱰᱮ ᱱᱚᱣᱟ ᱨᱮ 14 ᱠᱤᱞᱳᱢᱤᱴᱟᱨ ᱦᱩᱭᱱᱟ᱾ ᱚᱨᱟᱝ ᱠᱷᱚᱱᱤᱧ ᱦᱤᱡᱩᱜ ᱠᱟᱱᱟ ᱛᱷᱚᱨ, ᱚᱨᱟᱝ ᱠᱷᱚᱱ ᱢᱟᱡᱷᱵᱟᱴ ᱫᱚ ᱚᱱᱠᱟ ᱜᱮ 14 ᱠᱤᱞᱳᱢᱤᱴᱟᱨ ᱜᱟᱱ ᱜᱮ ᱦᱩᱭᱩᱜᱼᱟ᱾ ᱟᱨ ᱥᱚᱢᱚᱭ ᱦᱩᱭᱩᱜ ᱠᱟᱱᱟ ᱦᱟᱱᱮ 11:14᱾ ᱟᱨ ᱭᱟᱨ, ᱱᱚᱣᱟ ᱞᱟᱹᱴᱩ ᱞᱟᱹᱴᱩ ᱜᱟᱹᱰᱤ᱾ ᱟᱨᱦᱚᱸ ᱚᱱᱠᱟ ᱡᱤᱞᱤᱧ ᱡᱤᱞᱤᱧ ᱠᱚ ᱴᱟᱴᱠᱟ ᱴᱚᱴᱠᱚ ᱵᱟᱲᱟ ᱟᱠᱟᱫᱟ᱾ ᱚ, ᱛᱮᱦᱮᱧ ᱫᱚ ᱵᱟᱡᱟᱨ ᱠᱟᱱ ᱜᱮᱭᱟ ᱱᱚᱸᱰᱮ ᱫᱚ᱾ ᱦᱮᱸ, ᱛᱚᱵᱮ ᱱᱚᱣᱟ ᱫᱚ ᱦᱩᱭᱩᱜ ᱠᱟᱱᱟ ᱥᱤᱠᱟᱨᱤ ᱰᱟᱸᱜᱟ ᱥᱩᱨ, ᱟᱨ ᱱᱚᱜᱼᱚᱭ ᱯᱮᱴᱨᱳᱞ ᱯᱟᱢᱯ ᱨᱮ ᱢᱤᱱᱟᱹᱧᱟ᱾ ᱛᱷᱚᱲᱟ ᱜᱟᱱ ᱦᱟᱱᱛᱮᱧ, ᱛᱷᱚᱲᱟ ᱜᱟᱱᱤᱧ ᱠᱷᱟᱹᱞᱤ ᱠᱮᱫᱟ, ᱟᱨ ᱱᱤᱛᱚᱜ ᱫᱚᱧ ᱪᱟᱞᱟᱜᱼᱟ, ᱛᱷᱚᱲᱟ ᱜᱟᱱ ᱥᱩᱱᱩᱢᱤᱧ ᱵᱷᱚᱨᱟᱣ ᱠᱟᱜ ᱞᱮᱜᱮ ᱟᱨᱤᱧ ᱢᱚᱦᱰᱟᱜᱼᱟ᱾ ᱛᱷᱚᱲᱟ ᱜᱟᱱ ᱨᱮᱭᱟᱲ ᱵᱩᱡᱷᱟᱹᱜ ᱠᱟᱱᱟ, ᱪᱮᱫᱟᱜ ᱪᱚᱝ ᱵᱩᱨᱩ ᱥᱩᱨ ᱱᱟ ᱛᱷᱚᱨ᱾ ᱜᱟᱛᱮ ᱠᱚ, ᱦᱟᱱᱮ ᱵᱩᱨᱩ ᱧᱮᱞᱚᱜ ᱮᱦᱚᱵ ᱱᱟ ᱦᱟᱸᱜ᱾ ᱱᱚᱣᱟ ᱫᱚ ᱦᱩᱭᱩᱜ ᱠᱟᱱᱟ ᱞᱟᱞᱯᱟᱱᱤ, ᱱᱚᱛᱮ ᱫᱚ ᱞᱟᱞᱯᱟᱱᱤ᱾ ᱟᱨ ᱦᱟᱱᱮ ᱜᱟᱰᱟ ᱧᱮᱞ ᱢᱮ᱾ ᱛᱤᱭᱳᱜ ᱱᱟ ᱦᱟᱸᱜ ᱦᱟᱱᱮ ᱵᱩᱨᱩ, ᱮᱠᱮᱵᱟᱨᱮ ᱪᱚᱞᱚ, ᱪᱚᱞᱚ, ᱪᱚᱞᱚ᱾ ᱟᱹᱰᱤ ᱮᱠᱥᱟᱭᱴᱮᱰ ᱜᱮ ᱢᱤᱱᱟᱹᱧᱟ᱾ ᱟᱫᱚ ᱫᱮᱞᱟ, ᱟᱯᱮ ᱦᱚᱸ ᱡᱟᱹᱱᱤᱡ ᱟᱹᱰᱤ ᱮᱠᱥᱟᱭᱴᱮᱰ ᱜᱮ ᱢᱮᱱᱟᱜ ᱯᱮᱭᱟ᱾ ᱛᱚᱵᱮ ᱫᱮᱞᱟ ᱵᱚᱱ ᱢᱚᱸᱰᱷᱟ ᱞᱮᱱ ᱜᱮ᱾ ᱟᱫᱚ ᱵᱚᱭᱦᱟ ᱠᱚ, ᱦᱚᱸᱜᱼᱚᱭ ᱵᱟᱞᱤᱢᱩ ᱛᱤᱭᱳᱜ ᱱᱟ ᱦᱟᱸᱜ, ᱟᱨ ᱦᱟᱱᱮ ᱵᱩᱨᱩ ᱦᱟᱱᱛᱮ ᱫᱚᱧ ᱵᱚᱞᱚᱜ ᱞᱟᱹᱜᱤᱫ ᱱᱤᱛᱚᱜ ᱫᱚ᱾ ᱟᱨᱦᱚᱸ ᱚᱸᱰᱮ ᱛᱤᱧ ᱦᱮᱞᱢᱮᱴ, ᱟᱨ ᱱᱤᱛᱚᱜ ᱫᱚ ᱮᱠᱮᱵᱟᱨᱮ ᱱᱚᱸᱰᱮ ᱫᱚ ᱟᱹᱰᱤ ᱪᱩᱯᱪᱟᱯ ᱜᱮ ᱟᱹᱭᱠᱟᱹᱜ ᱠᱟᱱᱟ᱾ ᱟᱫᱚ ᱟᱹᱭᱩᱵ ᱞᱮᱱ ᱠᱷᱟᱡ ᱫᱚ ᱱᱚᱛᱮ ᱫᱚ ᱱᱮᱛᱟᱨ ᱫᱚ ᱥᱤᱡᱮᱱ ᱠᱟᱱᱟ ᱛᱷᱚᱨ ᱜᱚᱲᱚᱢ ᱵᱟᱵᱟ ᱩᱰᱩᱠᱚᱜ ᱨᱮᱱᱟᱜ᱾ ᱟᱫᱚ ᱫᱮᱞᱟ ᱦᱟᱱᱛᱮ ᱜᱮᱵᱚᱱ ᱪᱟᱞᱟᱣ ᱞᱟᱦᱟ ᱞᱮᱱ ᱜᱮ, ᱦᱟᱱᱛᱮ ᱵᱚᱱ ᱵᱚᱞᱚ ᱞᱮᱱ ᱜᱮ᱾ ᱛᱤᱱᱟᱹᱜ ᱜᱮ ᱱᱚᱛᱮ ᱯᱞᱮᱱ ᱯᱞᱮᱱ, ᱱᱚᱛᱮ ᱤᱱᱟᱹᱜ ᱜᱮ ᱠᱷᱟᱛᱨᱟ ᱧᱚᱜ ᱜᱮᱭᱟ ᱛᱷᱚᱨ᱾ ᱟᱨ ᱦᱟᱱᱮ ᱧᱮᱞ ᱯᱮ, ᱱᱚᱣᱟ ᱫᱚ ᱦᱩᱭᱱᱟ ᱮᱥ ᱰᱟᱸᱜᱟ, ᱢᱟᱱᱮ ᱥᱤᱠᱟᱨᱤ ᱰᱟᱸᱜᱟ᱾ ᱦᱟᱱᱛᱮᱢ ᱪᱟᱞᱟᱣ ᱞᱮᱱ ᱠᱷᱟᱡ ᱫᱚ ᱥᱤᱠᱟᱨᱤ ᱰᱟᱸᱜᱟ 1 ᱠᱤᱞᱳᱢᱤᱴᱟᱨ᱾ ᱟᱫᱚ ᱫᱮᱞᱟ ᱦᱟᱱᱛᱮ ᱜᱮᱵᱚᱱ ᱪᱟᱞᱟᱣ ᱞᱮᱱ ᱜᱮ᱾ ᱪᱚᱞᱚ ᱛᱚᱵᱮ ᱠᱷᱟᱱ ᱦᱟᱱᱛᱮ ᱜᱮᱵᱚᱱ ᱵᱚᱞᱚ ᱞᱮᱱ ᱜᱮ᱾ ᱟᱞᱮ ᱨᱮᱱ ᱢᱩᱱᱩᱭ ᱢᱮᱱ ᱞᱮᱠᱟ, ᱳᱣᱟᱱ, ᱴᱩ, ᱛᱷᱨᱤ, ᱜᱳ! ᱚᱸᱰᱮ ᱧᱮᱞ ᱯᱮ, ᱦᱳᱭ, ᱚᱱᱟ ᱫᱚ ᱦᱩᱭᱩᱜ ᱠᱟᱱᱟ ᱜᱚᱲᱚᱢ ᱵᱟᱵᱟᱣᱟᱜ᱾ ᱣᱟ, ᱱᱚᱸᱰᱮ ᱠᱷᱚᱱ ᱦᱟᱱᱮ ᱦᱟᱱᱛᱮ ᱧᱮᱞ ᱯᱮ᱾ ᱦᱟᱱᱮ, ᱣᱟᱣ, ᱛᱤᱱᱟᱹᱜ ᱵᱮᱥ᱾ ᱟᱫᱚ ᱛᱤᱸᱜᱩ ᱵᱟᱲᱟᱭ ᱨᱮᱱᱟᱜ ᱥᱚᱢᱚᱭ ᱵᱟᱹᱱᱩᱜ ᱛᱟᱵᱚᱱᱟ, ᱫᱮᱞᱟ ᱦᱟᱱᱛᱮ ᱜᱮᱵᱚᱱ ᱪᱟᱞᱟᱣ ᱞᱮᱱ ᱜᱮ᱾ ᱱᱚᱝᱠᱟ ᱛᱮᱫᱚ ᱛᱤᱱᱟᱹᱜ ᱵᱟᱛᱨᱟᱣ, ᱩᱭ, ᱩᱲᱤ ᱵᱟᱵᱟ, ᱩᱲᱤ ᱵᱟᱵᱟ, ᱦᱟᱱᱛᱮ ᱧᱮᱞ ᱯᱮ, ᱵᱩᱨᱩ ᱪᱮᱛᱟᱱ ᱛᱮᱵᱚᱱ ᱫᱮᱡᱚᱜ ᱠᱟᱱᱟ ᱵᱚᱭᱦᱟ ᱠᱚ, ᱵᱩᱨᱩ ᱪᱮᱛᱟᱱ ᱨᱮᱜᱮ ᱢᱮᱱᱟᱜ ᱵᱚᱱᱟ ᱟᱨ ᱪᱮᱫ᱾ ᱫᱮᱡᱚᱜ ᱠᱟᱱᱟ ᱫᱚ ᱵᱟᱝ, ᱵᱩᱨᱩ ᱪᱮᱛᱟᱱ ᱫᱮᱡᱚᱜ ᱟᱵᱚᱱ, ᱯᱷᱮᱰᱚᱜ ᱟᱵᱚᱱ, ᱫᱮᱡᱚᱜ ᱟᱵᱚᱱ, ᱯᱷᱮᱰᱚᱜ ᱟᱵᱚᱱ᱾ ᱱᱤᱛᱚᱜ ᱢᱟ ᱮᱠᱮᱱ ᱵᱩᱨᱩ, ᱚᱨᱩᱱᱟᱪᱚᱞ ᱢᱟ ᱦᱟᱸᱜ ᱮᱠᱮᱱ ᱵᱩᱨᱩ ᱫᱤᱥᱚᱢ ᱠᱟᱱ ᱜᱮ᱾ ᱟᱞᱮ ᱫᱤᱥᱚᱢ ᱵᱩᱨᱩ ᱫᱤᱥᱚᱢ᱾ ᱦᱮᱸᱫᱟᱭᱟ, ᱦᱮᱸᱫᱟᱭᱟ, ᱱᱚᱰᱮ ᱫᱚ ᱚᱠᱟ ᱠᱷᱚᱱ ᱦᱟᱥᱟ ᱫᱚ ᱦᱮᱡ ᱱᱟᱭᱟ? 54 ᱠᱤᱞᱳᱢᱤᱴᱟᱨ, ᱥᱮᱨᱜᱟᱸᱣ 90 ᱠᱤᱞᱳᱢᱤᱴᱟᱨ, ᱵᱟᱯ ᱨᱮ, ᱵᱟᱯ ᱨᱮ, ᱵᱟᱯ ᱨᱮ, 90 ᱠᱤᱞᱳᱢᱤᱴᱟᱨ ᱟᱨᱦᱚᱸ ᱪᱟᱞᱟᱜ ᱦᱩᱭᱩᱜ ᱛᱤᱧᱟᱹ᱾ ᱚᱱᱟ ᱠᱷᱚᱱ ᱦᱟᱱᱛᱮ ᱧᱚᱜ ᱪᱟᱞᱟᱜ ᱤᱧ ᱢᱮᱱᱮᱫ ᱠᱟᱱ᱾ ᱟᱫᱚ ᱫᱮᱞᱟ ᱥᱮ, ᱛᱤᱱᱟᱹᱜ ᱫᱷᱟᱹᱵᱤᱡ ᱵᱚᱱ ᱛᱤᱭᱳᱜ ᱫᱟ ᱦᱟᱸᱜ ᱛᱮᱦᱮᱧ ᱫᱚ᱾ ᱛᱚᱵᱮ ᱫᱮᱞᱟ, ᱛᱚᱵᱮ ᱵᱚᱭᱦᱟ ᱠᱚᱵᱚᱱ ᱪᱟᱞᱟᱣ ᱞᱮᱱ ᱜᱮ᱾ ᱚᱸᱰᱮ ᱫᱚ ᱪᱮᱠ ᱯᱳᱥᱴ ᱛᱟᱦᱮᱸ ᱠᱟᱱᱟ᱾ ᱟᱫᱚ ᱫᱮᱞᱟ ᱱᱚᱰᱮ, ᱵᱟᱥ ᱤᱧ ᱩᱫᱩᱜ ᱟᱫ ᱠᱚᱣᱟ᱾ ᱟᱨ ᱤᱧ ᱢᱟ ᱯᱷᱳᱴᱳ ᱥᱚᱴᱳ ᱠᱚᱧ ᱟᱹᱜᱩ ᱛᱚᱨᱟ ᱞᱮᱫ, ᱟᱨ ᱠᱟᱜᱚᱡᱽ ᱦᱚᱸ ᱯᱨᱤᱱᱴ ᱟᱣᱩᱴ ᱠᱟᱛᱮᱧ ᱟᱹᱜᱩ ᱞᱮᱫᱟ᱾ ᱟᱫᱚ ᱚᱱᱟ ᱠᱚᱫᱚ ᱵᱟᱠᱚ ᱧᱮᱞ ᱞᱮᱫᱟ, ᱪᱮᱫᱟᱜ ᱪᱚᱝ ᱢᱳᱵᱟᱭᱤᱞ ᱨᱮᱜᱮᱧ ᱩᱫᱩᱜ ᱟᱫ ᱠᱚᱣᱟ᱾ ᱟᱨ ᱱᱚᱣᱟ ᱫᱚ ᱦᱩᱭᱩᱜ ᱠᱟᱱᱟ ᱳᱭᱮᱥᱴ ᱠᱟᱢᱮᱝ ᱰᱤᱥᱴᱨᱤᱠᱴ᱾ ᱟᱨ ᱫᱮᱞᱟ ᱤᱧ ᱩᱫᱩᱜ ᱟᱵᱚᱱᱟ᱾ ᱟᱨ ᱚᱠᱟ ᱥᱮᱫ ᱛᱮ ᱢᱟᱱᱮᱢ ᱨᱩᱣᱟᱹᱲ ᱞᱮᱱ ᱠᱷᱟᱡ ᱫᱚ ᱵᱷᱳᱭᱨᱚᱵ ᱠᱩᱱᱰᱚ ᱨᱩᱣᱟᱹᱲᱟ, ᱢᱟᱱᱮ ᱫᱚ ᱪᱮᱫ ᱩᱫᱟᱞᱜᱩᱲᱤ ᱥᱮᱫ ᱪᱟᱞᱟᱣᱟ᱾ ᱟᱫᱚ ᱤᱧ ᱫᱚ ᱦᱟᱱᱮ ᱦᱟᱸᱰᱮ ᱫᱷᱟᱹᱵᱤᱡ, ᱢᱟᱱᱮ ᱚᱠᱟ ᱫᱷᱟᱹᱵᱤᱡ ᱴᱟᱨᱱᱤᱝ ᱚᱸᱰᱮ ᱫᱷᱟᱹᱵᱤᱡ ᱤᱧ ᱦᱮᱡᱼᱟ᱾ ᱟᱫᱚ ᱦᱟᱱᱛᱮ ᱦᱟᱱᱮ ᱦᱟᱱᱛᱮ ᱛᱮᱜᱮ ᱪᱟᱞᱟᱣᱱᱟ, ᱦᱟᱱᱛᱮ ᱫᱚ ᱪᱟᱞᱟᱣᱱᱟ ᱩᱫᱟᱞᱜᱩᱲᱤ ᱥᱮᱫ᱾ ᱟᱨ ᱱᱚᱛᱮ ᱫᱚ ᱪᱟᱞᱟ, ᱫᱮᱞᱟ ᱦᱟᱱᱛᱮ᱾ ᱟᱹᱰᱤ ᱥᱤᱵᱤᱞ ᱥᱚ ᱠᱟᱱ ᱡᱤᱞ ᱠᱚᱠᱚ ᱩᱛᱩᱭᱮᱫᱟ ᱦᱳ᱾ ᱦᱮᱸ, ᱫᱟᱜ ᱛᱷᱚᱲᱟ ᱜᱟᱱ ᱡᱷᱤᱯᱤᱨ ᱡᱷᱤᱯᱤᱨ ᱧᱩᱨᱩᱜ ᱠᱟᱱᱟ, ᱚᱱᱟᱛᱮ ᱨᱮᱱᱠᱳᱴ ᱦᱚᱨᱚᱜ ᱜᱮ, ᱦᱚᱨᱚᱜ ᱠᱟᱜ ᱟᱨ ᱵᱮᱜᱽ ᱠᱚ ᱛᱷᱚᱲᱟ ᱜᱟᱱ ᱮᱥᱮᱫ ᱠᱟᱜ ᱜᱮ ᱵᱩᱜᱤᱭᱟ᱾ ᱱᱤᱛᱚᱜ ᱫᱚ ᱦᱚᱨᱚᱜ ᱥᱟᱹᱛ ᱠᱤᱫᱟᱹᱧ ᱦᱟᱸᱜ ᱟᱨ ᱱᱤᱛᱚᱜ ᱫᱚ ᱪᱟᱞᱟᱜ ᱦᱩᱭᱩᱜᱼᱟ᱾ ᱣᱟᱣ, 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 ᱣᱟᱣ᱾ ᱦᱟᱱᱮ ᱧᱮᱞ ᱯᱮ ᱵᱚᱭᱦᱟ ᱠᱚ, ᱛᱤᱱᱟᱹᱜ ᱛᱟᱹᱯᱤᱥ ᱧᱮᱞᱚᱜ ᱠᱟᱱᱟ ᱱᱚᱸᱰᱮ ᱠᱷᱚᱱ᱾ ᱣᱟᱣ, ᱟᱨ ᱦᱟᱱᱮ ᱦᱟᱱᱛᱮ ᱧᱮᱞ ᱯᱮ, ᱳ ᱵᱟᱵᱟ ᱨᱮ, ᱦᱟᱱᱮ ᱯᱷᱮᱰ ᱜᱮᱭᱟ, ᱦᱟᱱᱮ ᱦᱟᱱᱛᱮ, ᱦᱟᱱᱮ᱾ ᱟᱨ ᱤᱧ ᱢᱤᱱᱟᱹᱧᱟ ᱱᱚᱛᱮ ᱨᱮ, ᱟᱨ ᱞᱟᱜᱽᱵᱷᱟᱜᱽ ᱪᱮᱫ ᱠᱚ ᱢᱮᱱᱟ, ᱢᱟᱱᱡᱤᱞ ᱠᱟᱯᱷᱤ ᱫᱩᱨ ᱢᱮ ᱦᱮ, ᱟᱹᱰᱤ ᱡᱷᱟᱹᱞ ᱨᱮᱜᱮ ᱢᱮᱱᱟᱜᱼᱟ, ᱟᱫᱚ ᱪᱟᱞᱟᱜ ᱦᱩᱭᱩᱜᱼᱟ ᱩᱥᱟᱹᱨᱟ ᱜᱮ᱾ ᱦᱟ, ᱱᱚᱸᱰᱮ ᱠᱷᱚᱱ ᱱᱟᱡᱟᱨᱟ ᱧᱮᱞᱛᱮ ᱦᱟᱱᱮ ᱛᱤᱱᱟᱹᱜ ᱵᱮᱥ ᱵᱩᱡᱷᱟᱹᱜ ᱠᱟᱱᱟ, ᱣᱟᱣ, ᱦᱟᱱᱮ ᱨᱤᱢᱤᱞ ᱧᱮᱞ ᱯᱮ᱾ ᱟᱨ ᱦᱚᱱᱰᱟ ᱜᱟᱹᱰᱤ ᱵᱮᱥ ᱜᱮᱛᱤᱧᱟ ᱥᱮ? ᱟᱫᱚ ᱫᱮᱞᱟ ᱦᱟᱱᱛᱮ ᱵᱚᱱ ᱪᱟᱞᱟᱣ ᱞᱮᱱ ᱜᱮ ᱟᱨᱦᱚᱸ᱾ ᱱᱮ ᱢᱟᱪᱷᱟ ᱜᱮ ᱚᱱᱛᱮᱧ ᱯᱟᱨᱚᱢ ᱟᱹᱜᱩ ᱠᱮᱫᱟ, ᱢᱟᱱᱮ ᱫᱟᱜ ᱫᱟᱭ ᱵᱟᱝ, ᱮᱠᱮᱵᱟᱨᱮ ᱪᱮᱫ ᱠᱚ ᱢᱮᱱᱟ, ᱠᱩᱲᱦᱟᱹ ᱠᱩᱲᱦᱟᱹ ᱰᱟᱦᱟᱨ ᱜᱮ ᱵᱟᱝ ᱧᱮᱞ ᱧᱟᱢᱚᱜ ᱠᱟᱱᱟ᱾ ᱟᱨ ᱱᱚᱛᱮ ᱢᱟ ᱦᱚᱸᱜᱼᱚᱭ ᱤᱱᱟᱹᱜ ᱵᱟᱛᱨᱟᱣ ᱧᱮᱞᱚᱜ ᱠᱟᱱᱟ, ᱤᱧ ᱦᱩᱫᱤᱥᱚᱜ ᱠᱟᱱ ᱛᱟᱦᱮᱸᱫ ᱤᱱᱟᱹᱜ ᱡᱤᱞᱤᱧ ᱫᱚ ᱚᱠᱟ ᱞᱮᱠᱟᱧ ᱪᱟᱞᱟᱜᱼᱟ, ᱡᱩᱫᱤ ᱱᱚᱝᱠᱟ ᱜᱮ ᱱᱚᱝᱠᱟ ᱰᱟᱦᱟᱨ ᱵᱟᱹᱧ ᱧᱮᱞ ᱧᱟᱢ ᱠᱷᱟᱱ ᱫᱚ ᱛᱤ ᱠᱚ ᱥᱟᱱᱟᱢ ᱨᱮᱭᱟᱲ ᱪᱟᱵᱟ ᱟᱠᱟᱱ ᱛᱤᱧᱟᱹ᱾ ᱟᱫᱚ ᱵᱟᱹᱧ ᱮᱱᱮᱡᱚᱜ ᱱᱚᱝᱠᱟ ᱪᱤᱝᱠᱮ ᱪᱤᱝᱠᱮ ᱪᱤᱝᱠᱮ᱾ ᱟᱫᱚ ᱫᱮᱞᱟ ᱵᱚᱭᱦᱟ ᱪᱟᱞᱟᱣ ᱧᱚᱜᱚᱜ ᱦᱩᱭᱩᱜ ᱛᱟᱵᱚᱱᱟ᱾ ᱛᱚᱵᱮ ᱱᱚᱣᱟ ᱫᱚᱧ ᱛᱤᱭᱳᱜ ᱠᱮᱫᱟ, welcome to 700, 700᱾ ᱦᱟᱱᱛᱮᱧ ᱯᱟᱨᱚᱢ ᱟᱹᱜᱩ ᱠᱟᱫᱟ 1300, 700, ᱟᱨ ᱦᱟᱱᱛᱮ ᱵᱟᱝ ᱡᱟᱹᱱᱤᱡ ᱠᱚᱢ ᱪᱟᱞᱟᱜ ᱠᱟᱱᱟ᱾ ᱟᱫᱚ ᱫᱟᱠᱟᱧ ᱠᱩᱞᱤ ᱠᱮᱫ ᱠᱚᱣᱟ ᱡᱟᱛᱮ ᱢᱤᱨᱟᱢᱤᱥ ᱜᱮ 150 ᱴᱟᱠᱟᱭᱟ, ᱤᱱᱟᱹᱜ ᱫᱟᱢ ᱫᱚ, ᱦᱟᱱᱛᱮ ᱨᱮᱢᱟ 60 ᱴᱟᱠᱟ 50 ᱴᱟᱠᱟ ᱛᱮᱜᱮ ᱧᱟᱢᱚᱜ᱾ ᱤᱱᱟᱹᱜ ᱫᱟᱢᱤᱧ ᱢᱮᱛᱟᱭ ᱠᱟᱱᱟ, ᱟᱨ ᱦᱟᱹᱠᱩ ᱥᱮᱞᱮᱫ ᱠᱷᱟᱡ ᱫᱚ ᱵᱚᱞᱮ 200 ᱞᱳᱠᱮᱞ, ᱱᱚᱰᱮᱱ ᱜᱟᱰᱟ ᱨᱮᱱ ᱦᱟᱹᱠᱩ ᱟᱨ ᱪᱮᱫ᱾ ᱟᱫᱚ ᱦᱟᱱᱛᱮ ᱵᱟᱝ ᱛᱤᱱᱟᱹᱜ ᱡᱷᱟᱹᱞ ᱨᱮ ᱢᱮᱱᱟᱜ ᱦᱳᱴᱮᱞ ᱠᱚ, ᱟᱫᱚᱧ ᱧᱮᱞ ᱞᱮᱜᱟ ᱠᱟᱜ ᱞᱮᱜᱮ᱾ ᱟᱨ ᱦᱟᱱᱮ ᱯᱩᱨᱟᱹ ᱠᱟᱭᱨᱟ ᱤᱭᱟᱹ ᱠᱚ ᱧᱮᱞᱚᱜ ᱠᱟᱱᱟ, ᱜᱚᱴᱟ ᱜᱮ ᱢᱟ ᱮᱱᱛᱮ ᱠᱟᱭᱨᱟ ᱫᱟᱨᱮ ᱠᱚᱜᱮ᱾ ᱟᱨ ᱦᱟᱱᱛᱮ, ᱦᱟᱱᱮ ᱦᱟᱱᱛᱮ ᱫᱚᱭ ᱫᱟᱜ ᱮᱫᱟ, ᱚᱱᱟ ᱵᱩᱨᱩ ᱥᱮᱫ ᱛᱮᱜᱮᱧ ᱦᱮᱡ ᱠᱟᱱᱟ ᱛᱚ᱾ ᱟᱨ ᱦᱟᱱᱛᱮ ᱧᱮᱞ ᱯᱮ, ᱯᱩᱨᱟᱹ ᱛᱤᱱᱟᱹᱜ ᱛᱟᱹᱯᱤᱥ ᱮ ᱫᱟᱜ ᱮᱫᱟ ᱦᱟᱱᱛᱮ ᱫᱚ᱾ ᱣᱟᱣ, ᱜᱟᱛᱮ ᱠᱚ, ᱦᱟᱱᱮ ᱧᱮᱞ ᱛᱟᱵᱚᱱ ᱯᱮ, ᱣᱟᱣ, ᱣᱟᱣ, ᱣᱟᱣ᱾ ᱟᱨ ᱦᱟᱱᱮ ᱧᱮᱞ ᱯᱮ ᱡᱮ ᱨᱤᱢᱤᱞ ᱨᱟᱠᱟᱵᱚᱜ ᱠᱟᱱ, ᱫᱷᱩᱣᱟᱹ ᱨᱟᱠᱟᱵᱚᱜ ᱠᱟᱱ ᱥᱮ ᱪᱮᱫ ᱮᱢ ᱢᱮᱱ ᱠᱮᱭᱟ, ᱨᱤᱢᱤᱞ ᱦᱟᱱᱮ, ᱣᱟᱦ, ᱛᱤᱱᱟᱹᱜ ᱵᱮᱥ ᱧᱮᱞᱚᱜ ᱠᱟᱱᱟ, ᱛᱤᱱᱟᱹᱜ ᱛᱟᱹᱯᱤᱥ, ᱣᱟᱦ᱾ ᱦᱟᱱᱮ, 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 ᱣᱟᱦ, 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 ᱛᱤᱱᱟᱹᱜ ᱵᱮᱥ᱾ ᱦᱟᱭ ᱨᱮ, ᱦᱟᱭ ᱨᱮ, ᱦᱟᱭ ᱨᱮ, ᱮᱱᱠᱟ ᱛᱮᱫᱚᱧ ᱥᱮᱱ ᱛᱤᱭᱳᱜᱟ ᱥᱮ ᱵᱟᱝ ᱤᱧ ᱫᱚ? ᱤᱧ ᱢᱟ ᱧᱮᱞ ᱛᱮᱜᱤᱧ ᱧᱮᱞ ᱛᱷᱟᱠᱟᱣ ᱠᱟᱱᱟ᱾ ᱱᱚᱜᱼᱚᱭ ᱧᱮᱞ ᱯᱮ ᱱᱚᱸᱰᱮ ᱛᱤᱱᱟᱹᱜ ᱠᱷᱟᱹᱱᱫᱽᱨᱤᱧ, ᱛᱤᱱᱟᱹᱜ ᱠᱷᱟᱹᱱᱫᱽᱨᱤᱧ ᱜᱮᱭᱟ ᱦᱟᱱᱮ᱾ ᱵᱚᱭᱦᱟ ᱠᱚ, ᱱᱤᱛᱚᱜ ᱫᱚᱧ ᱛᱤᱭᱳᱜ ᱠᱟᱫᱟ ᱮᱠᱮᱵᱟᱨᱮ ᱱᱚᱸᱰᱮ ᱫᱚ ᱠᱩᱲᱪᱟᱹ ᱠᱚ ᱪᱟᱥ ᱵᱟᱲᱟ ᱠᱟᱫᱟ, ᱦᱟᱱᱮ ᱠᱩᱲᱪᱟᱹ ᱠᱚ ᱨᱚᱦᱚᱭ ᱠᱟᱫᱟ᱾ ᱦᱟᱱᱮ ᱧᱮᱞ ᱛᱟᱵᱚᱱ ᱯᱮ, ᱡᱟ ᱛᱟᱹᱯᱤᱥ ᱡᱚ ᱠᱟᱱᱟ, ᱢᱟᱱᱮ ᱤᱱᱟᱹᱜ ᱡᱚ ᱠᱟᱱᱟ, ᱢᱟᱱᱮ ᱱᱚᱝᱠᱟ ᱛᱟᱹᱯᱤᱥ, ᱵᱟᱯᱨᱮ ᱵᱟᱯᱨᱮ᱾ ᱟᱫᱚ ᱱᱚᱜᱼᱚᱭ ᱧᱮᱞ ᱯᱮ ᱛᱤᱱᱟᱹᱜ ᱛᱟᱹᱯᱤᱥ, ᱟᱨ ᱟᱹᱰᱤ ᱢᱚᱡᱽ ᱢᱚᱡᱽ ᱤᱭᱟᱹ ᱵᱟᱲᱟᱣ ᱠᱟᱱᱟ᱾ ᱟᱪᱪᱷᱟᱧ ᱠᱩᱞᱤ ᱞᱮᱠᱚ ᱜᱮ ᱥᱮ᱾ 38 था, उस टाइम में तो लॉस हुआ ना थोड़ा। भैया, यहाँ पे कितना होता है दाम? क्या? यहाँ पे ये वाला? 25 है। 25। आप लोग यहाँ से 25 में दे देते हैं किलो? खरीद के लिए है हम 25। ओ, खरीद के लेके, अच्छा। यह खरीदा है, खेती वाला ने दिया है हमको। अच्छा, अच्छा। 25 किलो? किलो। ᱱᱚᱰᱮ ᱜᱮ 25 ᱴᱟᱠᱟ ᱫᱟᱢ᱾ ᱟᱫᱚ ᱦᱟᱱᱛᱮ ᱫᱚ ᱪᱟᱞᱟᱜ ᱪᱟᱞᱟᱜ ᱟᱹᱰᱤ ᱫᱟᱢᱚᱜ ᱜᱮᱭᱟ᱾ ᱯᱳᱣᱟ ᱜᱮᱵᱚᱱ ᱧᱮᱞᱟ ᱛᱤᱱᱟᱹᱜ ᱫᱟᱢ, ᱦᱮᱸ ᱥᱮ ᱵᱟᱝ? ᱯᱳᱣᱟ 40 ᱴᱟᱠᱟ, ᱚᱱᱮ ᱚᱱᱠᱟ᱾ ᱟᱫᱚ ᱱᱚᱰᱮ ᱠᱷᱚᱱ, ᱟᱫᱚ ᱫᱮᱞᱟ ᱦᱟᱱᱛᱮ ᱜᱮ ᱟᱨᱦᱚᱸ ᱪᱟᱞᱟᱣ ᱞᱮᱱ ᱜᱮ᱾ ᱟᱨᱮ ᱵᱟᱯ ᱨᱮ, ᱦᱟᱱᱮ ᱦᱟᱱᱛᱮ, ᱦᱟᱱᱮ ᱧᱮᱞ ᱯᱮ᱾ ᱟᱫᱚ ᱛᱷᱚᱲᱟ ᱜᱟᱱ ᱱᱚᱣᱟᱧ ᱞᱟᱜᱟᱣ ᱠᱟᱜ ᱞᱟᱹᱜᱤᱫ ᱥᱮ ᱱᱤᱛᱚᱜ ᱫᱚ᱾ ᱦᱟᱱᱛᱮ ᱧᱮᱞ ᱯᱮ, ᱦᱟᱱᱛᱮ ᱢᱟ ᱮᱭᱥᱮ ᱠᱩᱲᱦᱟᱹ ᱪᱟᱵᱟᱣ ᱟᱠᱟᱫ, ᱠᱩᱲᱦᱟᱹ, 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 ᱦᱟᱱᱛᱮ ᱢᱟ᱾ ᱪᱚᱞᱚ, ᱪᱚᱞᱚ, ᱟᱥ ᱤᱧ ᱦᱤᱡᱩᱜ ᱠᱟᱱᱟ᱾ ᱟᱹᱰᱤ ᱨᱟᱹᱥᱠᱟᱹᱧ ᱵᱩᱡᱷᱟᱹᱣ ᱫᱟ, ᱟᱹᱰᱤ ᱨᱟᱹᱥᱠᱟᱹᱧ ᱵᱩᱡᱷᱟᱹᱣ ᱫᱟ᱾ ᱞᱟ, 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 ᱱᱚᱛᱮ ᱫᱚ ᱛᱷᱚᱲᱟ ᱜᱟᱱ ᱢᱚᱡᱽ ᱧᱚᱜ ᱜᱮᱭᱟ᱾ ᱱᱚᱰᱮ ᱫᱚ ᱛᱷᱚᱲᱟ ᱠᱚ ᱵᱮᱱᱟᱣ ᱧᱚᱜ ᱫᱟ ᱰᱟᱦᱟᱨ ᱠᱚ᱾ ᱣᱟᱦ, ᱦᱮᱭ, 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 ᱠᱟᱹᱴᱤᱡ ᱥᱤᱛᱩᱝ ᱧᱚᱜ ᱢᱮ, ᱥᱤᱛᱩᱝ ᱧᱚᱜ ᱢᱮ, ᱨᱮᱭᱟᱲ ᱧᱚᱜ ᱠᱟᱫᱤᱧᱟᱹ᱾ ᱚᱸᱰᱮ ᱦᱚᱸ ᱵᱟᱝ ᱫᱚᱭ ᱫᱟᱜ ᱞᱮ, ᱚᱱᱟᱜᱮ ᱵᱚᱰᱮ ᱧᱚᱜ ᱜᱮ ᱫᱟᱜ ᱫᱚ ᱡᱚᱨᱚᱜ ᱠᱟᱱᱟ, ᱟᱹᱛᱩᱜ ᱠᱟᱱᱟ᱾ ᱪᱮᱫ ᱞᱮᱠᱟ ᱢᱮᱱᱫᱟᱭ ᱛᱮ ᱤᱧ ᱦᱚᱸ ᱡᱚᱨᱚᱜ ᱠᱟᱱᱟ᱾ ᱟᱫᱚᱢ ᱦᱚᱲ ᱠᱚᱫᱚ ᱚᱱᱟᱛᱮ ᱠᱩᱲᱤ ᱦᱚᱲ, ᱠᱩᱲᱤ ᱦᱚᱲ, ᱦᱳᱭ, ᱠᱩᱲᱪᱟᱹ, ᱠᱩᱲᱪᱟᱹ, ᱠᱩᱲᱪᱟᱹ᱾ ᱵᱟᱵᱟ ᱨᱮ, ᱵᱟᱵᱟ ᱨᱮ, ᱵᱟᱵᱟ ᱨᱮ᱾ ᱱᱚᱸᱰᱮ ᱫᱚ ᱫᱷᱤᱨᱤ ᱫᱚ, ᱳᱭ, ᱟᱹᱰᱤ ᱠᱷᱟᱛᱟᱨᱱᱟᱠ᱾ ᱥᱮ ᱴᱷᱮᱢᱵᱚ, ᱴᱷᱮᱢᱵᱚ᱾ ᱵᱟᱨᱭᱟ ᱤᱱᱟᱹᱜ ᱞᱟᱹᱴᱩ ᱫᱟᱨᱮ ᱭᱟ᱾ ᱟᱨ ᱟᱹᱪᱩᱨ ᱦᱚᱸ ᱤᱱᱟᱹᱜ ᱛᱟᱹᱯᱤᱥ ᱟᱹᱪᱩᱨ, ᱦᱟᱭ ᱨᱮ, ᱦᱟᱭ ᱨᱮ, ᱡᱤᱞᱟᱹᱯᱤ ᱛᱤᱱᱟᱹᱜ ᱵᱟᱝ ᱟᱹᱪᱩᱨᱚᱜ, ᱤᱱᱟᱹᱜ ᱟᱹᱪᱩᱨ᱾ ᱚᱱᱮ ᱤᱡ ᱥᱚᱢᱚᱭ ᱡᱮ ᱤᱡ ᱟᱹᱪᱩᱨᱚᱜ, ᱚᱱᱮ ᱚᱱᱠᱟ ᱰᱟᱦᱟᱨ ᱛᱮ ᱤᱡ ᱞᱮᱠᱟ ᱥᱚᱡᱟᱭ᱾ ᱦᱮ, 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 ᱛᱮ ᱪᱮᱫ ᱵᱟᱝ, ᱨᱮᱸᱜᱮᱡ ᱠᱚᱦᱚᱸ ᱵᱟᱝ ᱫᱚᱧ ᱦᱤᱲᱤᱧ ᱪᱟᱵᱟᱣ ᱟᱠᱟᱫ᱾ ᱫᱟᱠᱟ ᱡᱚᱢ ᱜᱮ ᱵᱟᱹᱧ ᱜᱚᱴᱟᱭᱮᱫ ᱠᱟᱱ ᱫᱚ᱾ ᱟᱨᱮ, ᱠᱟᱛᱷᱟ ᱫᱚ ᱪᱮᱫ ᱦᱩᱭ ᱠᱟᱱᱟ ᱵᱷᱟᱹᱭ? ᱟᱨᱮ, ᱤᱱᱟᱹᱜ ᱢᱚᱡᱽ ᱢᱚᱡᱽ ᱤᱧ ᱧᱮᱞ ᱫᱟ, ᱟᱫᱚ ᱪᱮᱫ ᱨᱮᱸᱜᱮᱡᱤᱧᱟ ᱥᱮ ᱪᱮᱫ ᱵᱚᱞᱮ? ᱨᱮᱫᱚ ᱦᱤᱸᱫᱟᱹᱭᱟ, ᱱᱚᱣᱟ ᱫᱷᱤᱨᱤ ᱢᱟ ᱱᱚᱛᱮ ᱧᱩᱨᱩ ᱧᱩᱨᱩ ᱜᱮ ᱧᱮᱞᱚᱜ ᱠᱟᱱ, ᱦᱟᱱᱮ, ᱦᱟᱱᱮ, ᱦᱟᱱᱮ ᱠᱮᱪᱟᱜ ᱠᱟᱱ ᱫᱚ᱾ ᱤᱱᱟᱹᱜ ᱵᱚᱛᱚᱨ ᱫᱚ ᱥᱮ, ᱟᱹᱣᱲᱤ ᱵᱟᱵᱟ, ᱩᱲᱤ, ᱩ᱾ ᱥᱤᱥᱤᱨᱡᱟᱹᱣᱤ ᱤᱥᱚᱨ ᱵᱟᱵᱟ ᱛᱤᱱᱟᱹᱜ ᱵᱮᱥ ᱮ ᱥᱤᱨᱡᱟᱹᱣ ᱠᱟᱫᱟ᱾ ᱧᱮᱞ ᱢᱮᱥᱮ, ᱫᱷᱟᱹᱨᱛᱤ ᱜᱮ ᱛᱤᱱᱟᱹᱜ ᱢᱚᱡᱽ ᱮ ᱵᱮᱱᱟᱣ ᱠᱟᱫᱟ᱾ ᱛᱚᱵᱮ ᱠᱷᱟᱱ ᱚᱱᱟ ᱠᱚ ᱠᱷᱚᱱ ᱟᱵᱚ ᱫᱚ ᱛᱤᱱᱟᱹᱜ ᱵᱮᱥ᱾ ᱧᱮᱞ ᱢᱮᱥᱮ, ᱟᱵᱚ ᱫᱚ ᱛᱤᱱᱟᱹᱜ ᱢᱚᱡᱽ᱾ ᱟᱨᱦᱚᱸ ᱟᱵᱚ ᱫᱚᱵᱚᱱ ᱢᱟᱱᱣᱟ ᱠᱟᱱᱟ ᱵᱷᱟᱹᱭ᱾ ᱱᱚᱣᱟ ᱵᱩᱨᱩ ᱵᱚᱴᱠᱚᱭ ᱫᱟᱨᱮ ᱱᱟᱹᱲᱤ ᱤᱱᱟᱹᱜ ᱛᱟᱹᱯᱤᱥ, ᱤᱱᱟᱹᱜ ᱢᱚᱡᱽ ᱧᱮᱞᱚᱜ ᱠᱟᱱᱟ, ᱥᱤᱱᱟᱨᱤ ᱠᱚ ᱤᱱᱟᱹᱜ ᱢᱚᱡᱽ᱾ ᱛᱚᱵᱮ ᱦᱩᱫᱤᱥᱚᱜ ᱟᱵᱚᱱ, ᱟᱵᱚ ᱢᱟᱱᱣᱟ ᱫᱚ ᱤᱥᱚᱨ ᱫᱚ ᱛᱤᱱᱟᱹᱜ ᱢᱚᱡᱽ ᱮ ᱵᱮᱱᱟᱣ ᱟᱠᱟᱫ ᱵᱚᱱᱟ, ᱛᱤᱱᱟᱹᱜ ᱢᱚᱡᱽ ᱜᱩᱱ ᱮ ᱮᱢ ᱟᱠᱟᱫ ᱵᱚᱱᱟ᱾ ᱢᱮᱱ, ᱧᱮᱞ ᱯᱮᱥᱮ, ᱟᱵᱚ ᱦᱩᱫᱤᱥ ᱫᱟᱲᱮᱭᱟᱜᱼᱟ ᱵᱚᱱ, ᱨᱚᱲ ᱫᱟᱲᱮᱭᱟᱜᱼᱟ ᱵᱚᱱ, ᱞᱟᱸᱫᱟ ᱫᱟᱲᱮᱭᱟᱜᱼᱟ ᱵᱚᱱ᱾ ᱣᱟᱦ, ᱦᱮᱸ ᱥᱮ ᱵᱟᱝ? ᱵᱟᱯ ᱨᱮ ᱵᱟᱯ ᱨᱮ, ᱮᱠᱮᱱ ᱜᱩᱣᱟᱦᱟᱴᱤ ᱨᱮᱱᱟᱜ ᱜᱟᱹᱰᱤ, ᱢᱟᱱᱮ ᱜᱩᱣᱟᱦᱟᱴᱤ ᱨᱮᱡᱤᱥᱴᱨᱮᱥᱚᱱ ᱜᱟᱹᱰᱤ ᱠᱟᱱᱟ ᱟᱨ ᱪᱮᱫ᱾ ᱳᱭ ᱜᱮᱴ ᱠᱚᱫᱚ ᱢᱮᱱᱟᱜ ᱜᱮᱭᱟ ᱛᱚ᱾ ᱟᱨᱦᱚᱸ ᱦᱟᱱᱛᱮ ᱫᱚ ᱫᱟᱜ ᱮᱫ ᱠᱟᱱ ᱞᱮᱠᱟ ᱜᱤᱧ ᱵᱩᱡᱷᱟᱹᱣ ᱫᱟ᱾ ᱴᱤᱯᱟᱹᱠ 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 ᱛᱷᱚᱲᱟ ᱜᱟᱱ ᱫᱟᱜ ᱵᱩᱡᱷᱟᱹᱜ ᱠᱟᱱᱟ ᱦᱟᱸᱜ ᱱᱚᱛᱮ᱾ ᱟᱫᱚ ᱦᱟᱱᱛᱮ ᱫᱚ ᱛᱷᱚᱲᱟ ᱨᱤᱢᱤᱞ ᱟᱠᱟᱫ ᱞᱮᱠᱟ ᱧᱮᱞᱚᱜ ᱠᱟᱱᱟ᱾ ᱟᱫᱚ ᱵᱟᱭᱤᱠ ᱢᱟ ᱦᱟᱱᱛᱮ ᱜᱮ ᱵᱚᱞᱮ ᱪᱟᱞᱟᱜ ᱠᱟᱱ᱾ ᱟᱫᱚ ᱪᱚᱞᱚ, ᱫᱟᱜ ᱠᱷᱟᱡ ᱮ ᱫᱟᱜ ᱫᱟ, ᱨᱮᱱᱠᱳᱴ ᱢᱟ ᱵᱚᱱ ᱦᱚᱨᱚᱜ ᱴᱷᱤᱠ ᱟᱠᱟᱫ ᱜᱮᱭᱟ᱾ ᱱᱚᱣᱟ ᱫᱚ ᱦᱩᱭᱩᱜ ᱠᱟᱱᱟ ᱚᱸᱰᱮ, ᱢᱟᱱᱮ ᱪᱮᱫ ᱰᱟᱦᱟᱨ ᱥᱩᱨ ᱨᱮᱜᱮ ᱠᱟᱞᱟᱠᱛᱟᱝ ᱦᱟᱱᱛᱮ ᱵᱚᱞᱚᱜᱼᱟ᱾ ᱟᱫᱚ ᱤᱧ ᱫᱚ ᱛᱷᱚᱲᱟ ᱜᱟᱱ ᱫᱟᱠᱟᱧ ᱡᱚᱢᱟ ᱱᱚᱸᱰᱮ, ᱟᱫᱚᱧ ᱚᱰᱟᱨ ᱠᱟᱣᱟᱫ ᱠᱚᱣᱟ᱾ ᱮᱠᱮᱵᱟᱨᱮ ᱠᱟᱞᱟᱠᱛᱟᱝ ᱨᱮᱱᱟᱜ ᱫᱟᱠᱟᱧ ᱡᱚᱢ ᱠᱟᱜ ᱞᱮᱜᱮ ᱵᱷᱟᱹᱭ᱾ ᱦᱟᱹᱠᱩ ᱠᱚ ᱢᱮᱱᱫᱟ ᱦᱟᱱᱛᱮ ᱟᱥᱟᱢ ᱥᱮᱫ ᱠᱷᱚᱱ ᱜᱮ ᱦᱤᱡᱩᱜᱼᱟ ᱵᱚᱞᱮ᱾ ᱪᱤᱞᱤ ᱦᱟᱹᱠᱩ ᱠᱟᱱᱟᱭ ᱭᱟ ᱱᱩᱭ ᱫᱚ ᱭᱟ? ᱦᱟᱱᱛᱮ ᱠᱷᱟᱡ ᱫᱚ ᱠᱟᱞᱟᱠᱛᱟᱝ ᱥᱮᱫ, ᱟᱫᱚ ᱤᱧ ᱫᱚ ᱱᱚᱝᱠᱟ ᱛᱮᱜᱤᱧ ᱪᱟᱞᱟᱜᱼᱟ ᱦᱟᱸᱜ, ᱱᱚᱝᱠᱟ ᱛᱮ ᱨᱟᱠᱟᱵ ᱪᱟᱞᱟᱜ ᱦᱩᱭᱩᱜᱼᱟ᱾ ᱦᱮᱸ, ᱠᱟᱞᱟᱠᱛᱟᱝ ᱨᱮ ᱪᱮᱫ ᱠᱚ ᱢᱮᱱᱟ, ᱫᱟᱠᱟ ᱡᱚᱢ ᱠᱟᱛᱮ ᱫᱚ ᱱᱤᱛᱚᱜ ᱫᱚᱧ ᱪᱟᱞᱟᱜ ᱠᱟᱱᱟ ᱦᱟᱱᱛᱮ ᱜᱮ᱾ ᱟᱫᱚ ᱛᱤ ᱠᱚᱫᱚ ᱨᱮᱭᱟᱲ ᱪᱟᱵᱟᱣ ᱟᱠᱟᱱ ᱛᱤᱧᱟᱹ, ᱟᱨ ᱦᱟᱱᱮ ᱟᱨᱦᱚᱸ ᱨᱤᱢᱤᱞᱤᱧ ᱩᱫᱩᱜ ᱟᱵᱚᱱ ᱠᱟᱱᱟ᱾ ᱠᱷᱟᱹᱞᱤ ᱚᱱᱟ ᱫᱚ ᱵᱟᱝ, ᱱᱤᱛᱚᱜ ᱱᱚᱛᱮ ᱦᱚᱸᱰᱮ ᱠᱷᱚᱱ ᱵᱚᱞᱮ ᱦᱟᱱᱛᱮ ᱵᱚᱞᱮᱧ ᱩᱫᱩᱜ ᱟᱵᱚᱱᱟ᱾ ᱟᱨ ᱧᱮᱞ ᱯᱮ ᱪᱮᱫ ᱞᱮᱠᱟ ᱠᱚ ᱪᱟᱥᱟᱭᱮᱫᱟ ᱮᱠᱮᱵᱟᱨᱮ᱾ ᱦᱚᱸᱜᱼᱚᱭ ᱱᱚᱸᱰᱮ ᱫᱚ ᱦᱩᱭᱩᱜ ᱠᱟᱱᱟ ᱠᱚᱵᱤ, ᱱᱚᱣᱟ ᱠᱚᱫᱚ ᱠᱚᱵᱤ ᱠᱟᱱᱟ, ᱠᱚᱵᱤ᱾ ᱟᱨ ᱦᱟᱱᱮ ᱦᱟᱱᱛᱮ ᱰᱟᱦᱟᱨ, ᱦᱟᱱᱮ ᱚᱱᱠᱟ ᱛᱮᱜᱮᱧ ᱨᱟᱠᱟᱵ ᱦᱮᱡ ᱮᱱᱟ, ᱚᱱᱠᱟ ᱛᱮᱜᱮ᱾ ᱟᱨ ᱦᱟᱱᱮ ᱟᱹᱰᱤ ᱵᱟᱛᱨᱟᱣ, ᱣᱟ, ᱛᱤᱱᱟᱹᱜ ᱛᱟᱹᱯᱤᱥ ᱧᱮᱞᱚᱜ ᱠᱟᱱᱟ᱾ ᱤᱥ, ᱵᱟᱯ ᱨᱮ, ᱵᱟᱯ ᱨᱮ, ᱵᱟᱯ ᱨᱮ, ᱵᱟᱯ ᱨᱮ᱾ ᱟᱨ ᱦᱟᱱᱮ ᱦᱟᱱᱛᱮ ᱢᱟ ᱟᱨᱦᱚᱸ ᱟᱹᱰᱤ ᱛᱟᱹᱯᱤᱥ ᱧᱩᱛ ᱜᱮ ᱧᱮᱞᱚᱜ ᱠᱟᱱᱟ ᱮᱠᱮᱵᱟᱨᱮ ᱠᱩᱲᱦᱟᱹ ᱛᱮ᱾ ᱟᱨ ᱦᱚᱸᱜᱼᱚᱭ ᱦᱟᱱᱮ ᱦᱟᱱᱛᱮ ᱨᱮᱦᱚᱸ ᱠᱚᱵᱤᱭᱟᱜ, ᱦᱟᱱᱮ ᱧᱮᱞ ᱯᱮ, ᱯᱩᱨᱟᱹ ᱠᱚᱵᱤ ᱟᱨ ᱠᱚᱵᱤ ᱜᱮ᱾ ᱵᱩᱨᱩ ᱤᱭᱟᱹ ᱨᱮ ᱛᱷᱚᱨ ᱮᱠᱮᱵᱟᱨᱮ, ᱚᱱᱟᱛᱮ ᱠᱚᱵᱤ ᱠᱚᱦᱚᱸ ᱟᱹᱰᱤ ᱛᱟᱹᱯᱤᱥ ᱜᱮ ᱦᱩᱭᱩᱜ ᱠᱟᱱᱟ᱾ ᱦᱤᱱᱫᱟᱭᱟ, ᱛᱷᱚᱲᱟ ᱵᱷᱟᱵᱽ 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 ᱪᱟᱞᱟᱜ ᱠᱟᱱ ᱞᱮᱠᱟ ᱟᱹᱭᱠᱟᱹᱜ ᱠᱟᱱ ᱛᱤᱧ ᱱᱤᱛᱚᱜ ᱢᱟ, ᱨᱮᱭᱟᱲ ᱫᱤᱱ ᱞᱮᱠᱟ᱾ ᱟᱪᱪᱷᱟ, ᱟᱫᱚ ᱦᱟᱱᱛᱮᱧ ᱪᱟᱞᱟᱣ ᱞᱮᱱ, ᱜᱞᱳᱵᱷᱥ ᱦᱚᱸ ᱢᱮᱱᱟᱜ ᱛᱤᱧ ᱜᱮᱭᱟ, ᱟᱫᱚ ᱵᱟᱹᱧ ᱦᱚᱨᱚᱜ ᱠᱟᱫᱟ, ᱢᱟᱱᱮ ᱢᱟᱡᱷᱮ ᱢᱟᱡᱷᱮᱧ ᱵᱷᱤᱰᱤᱭᱳᱭᱮᱫᱟ ᱛᱷᱚᱨ, ᱟᱫᱚ ᱦᱚᱨᱚᱜ ᱦᱩᱭᱩᱜ ᱛᱤᱧᱟᱹ ᱨᱮᱭᱟᱲ ᱠᱷᱚᱱ ᱵᱟᱧᱪᱟᱣ ᱞᱟᱹᱜᱤᱫ ᱫᱚ᱾ ᱛᱤᱭᱟᱹᱜ ᱠᱤᱫᱟᱹᱧ ᱦᱟᱸᱜ ᱥᱮᱨᱜᱟᱸᱣ ᱫᱚ, ᱟᱨ ᱡᱟᱹᱥᱛᱤ ᱵᱟᱹᱱᱩᱜᱼᱟ᱾ ᱥᱮᱨᱜᱟᱸᱣ ᱢᱟᱱᱮ ᱫᱚ ᱚᱠᱟ ᱫᱚ ᱟᱯᱮᱞ ᱵᱟᱜᱟᱱ, ᱚᱱᱟᱧ ᱛᱤᱭᱟᱹᱜ ᱠᱮᱫᱟ ᱱᱟᱦᱟᱜ᱾ ᱟᱨ ᱚᱱᱟ 2 ᱠᱤᱞᱳᱢᱤᱴᱟᱨ ᱜᱟᱱ ᱜᱮ ᱩᱫᱩᱜ ᱢᱮᱱᱟᱜᱼᱟ᱾ ᱟᱫᱚ ᱫᱮᱞᱟ ᱵᱚᱱ ᱪᱟᱞᱟᱣ ᱞᱮᱱ ᱜᱮ᱾ ᱦᱟᱱᱮ ᱧᱮᱞ ᱯᱮᱥᱮ ᱯᱚᱣᱟ, ᱱᱚᱣᱟ ᱢᱟ ᱮᱠᱮᱵᱟᱨᱮ ᱥᱤᱞᱚᱝ ᱨᱮᱱᱟᱜ ᱫᱟᱨᱮ ᱞᱮᱠᱟ᱾ ᱟᱫᱚ ᱱᱚᱣᱟ ᱠᱚᱫᱚ ᱵᱩᱨᱩ ᱡᱟᱭᱜᱟ ᱨᱮᱜᱮ ᱛᱟᱦᱮᱱᱟ ᱛᱷᱚᱨ᱾ ᱟᱝᱠᱮᱞ, ᱚ ᱟᱝᱠᱮᱞ, ᱟᱪᱪᱷᱟ, ᱟᱯᱮᱞ ᱵᱟᱜᱟᱱ ᱠᱤᱥ ᱛᱚᱨᱚᱯ ᱦᱮ? ᱟᱯᱮᱞ ᱵᱟᱜᱟᱱ 3 ᱠᱤᱞᱳᱢᱤᱴᱟᱨ ᱡᱟᱱᱟ᱾ ᱟᱪᱪᱷᱟ, ᱩᱥ ᱛᱚᱨᱚᱯ ᱥᱮ ᱜᱷᱩᱢ ᱠᱮ? ᱟᱪᱪᱷᱟ, ᱟᱪᱪᱷᱟ᱾ ᱨᱟᱢ ᱯᱮᱥᱟᱵ ᱠᱟᱨ ᱞᱮᱜᱟ᱾ ᱴᱷᱤᱠ ᱦᱮ᱾ ᱟᱯᱮᱞ᱾ ᱟᱯᱮᱞ ᱞᱟᱜᱮ ᱛᱚ᱾ ᱢᱚᱭᱟ᱾ ᱚ, ᱮᱱᱮ ᱥᱟᱢ ᱢᱟᱱᱮ᱾ ᱟᱪᱪᱷᱟ᱾ 10 ᱠᱤᱞᱳ ᱛᱚ ᱞᱚᱵᱤ ᱱᱟ, ᱠᱩᱱᱛᱩ ᱞᱚᱵᱤ? ᱱᱟᱭ ᱱᱚᱞᱚ, ᱮᱱᱮ ᱥᱟᱢ ᱦᱮ᱾ ᱤᱭᱟᱛ ᱮᱱᱠᱷᱟᱱ ᱛᱚ ᱠᱷᱩᱡᱤᱥᱤᱞᱮ ᱦᱟᱱᱟ᱾ ᱠᱩᱱᱛᱩ ᱵᱟ? ᱟᱯᱮᱞ ᱵᱟᱜᱟᱱ ᱵᱚᱦᱚᱛ ᱟᱥᱮ ᱱᱟ ᱭᱟᱛᱮ ᱛᱚ? ᱚ, ᱛᱟᱠᱮ ᱛᱚ᱾ ᱡᱤᱠᱩᱱᱩ ᱮᱴᱟ? ᱚ, ᱮᱛᱤᱭᱟ ᱟᱯᱩᱱᱤ ᱡᱟᱱᱮ, ᱮᱛᱤᱭᱟ ᱱᱟᱢ ᱢᱚᱭ ᱛᱚ ᱱᱟᱡᱟᱱᱩ, ᱡᱤᱠᱩᱱᱩ ᱵᱚᱦᱚᱛ ᱟᱯᱮᱞ ᱵᱟᱜᱟᱱ ᱟᱥᱮ ᱱᱟ ᱭᱟᱛᱮ? ᱚ, ᱟᱯᱩᱱᱤ ᱠᱚᱨ ᱯᱚᱨᱟ ᱟᱦᱤᱥᱮ? ᱢᱚᱭ ᱩᱫᱟᱞᱜᱩᱨᱤ᱾ ᱩᱫᱟᱞᱜᱩᱨᱤ, ᱟᱢᱤ ᱠᱚᱱᱩ? ᱟᱯᱱᱟᱨ ᱠᱚᱨ? আমি ওচৰ আশে-পাশে আৰু। তাৰমানে এটা আপুনি এক কাম কৰক, তে এইটো ৰাস্তাটো গৈ পেলাই এনেকা উঠি যাওক। ᱚ᱾ ᱛᱮᱦᱮᱧ ᱱᱩᱠᱩ ᱫᱚᱠᱚ ᱛᱷᱚᱲᱟ ᱜᱟᱱ ᱠᱚ ᱤᱭᱟᱹᱣ ᱠᱟᱱᱟ᱾ ᱚᱲᱟᱜ ᱠᱚ ᱧᱮᱞ ᱯᱮ, ᱚᱲᱟᱜ ᱠᱚ ᱮᱠᱮᱵᱟᱨᱮ ᱛᱟᱹᱯᱤᱥ ᱛᱟᱹᱯᱤᱥ᱾ ᱱᱚᱸᱰᱮ ᱫᱚ ᱫᱟᱢ ᱜᱮᱭᱟ ᱨᱮ, ᱛᱟᱦᱮᱱ ᱫᱚ ᱡᱟᱹᱱᱤᱡ᱾ ᱥᱮᱨᱜᱟᱸᱣ ᱢᱟᱧ ᱛᱤᱭᱳᱜ ᱠᱮᱜᱼᱟ, ᱟᱫᱚ ᱥᱮᱨᱜᱟᱸᱣ ᱨᱮᱫᱚ ᱵᱟᱹᱧ ᱛᱟᱦᱮᱱᱟ, ᱰᱟᱭᱨᱮᱠᱴ ᱫᱤᱨᱟᱝ ᱤᱧ ᱪᱟᱞᱟᱜᱼᱟ᱾ ᱪᱮᱫᱟᱜ ᱪᱚᱝ ᱦᱟᱸᱰᱮ ᱪᱟᱞᱟᱣ ᱠᱟᱛᱮ ᱜᱮ ᱜᱟᱯᱟ ᱥᱮᱱ ᱟᱹᱭᱩᱵᱚᱜ ᱟᱹᱧ᱾ ᱟᱫᱚ ᱜᱟᱯᱟ ᱦᱟᱸᱜ ᱦᱟᱸᱰᱮᱱᱟᱜ ᱵᱷᱤᱭᱩᱥ ᱠᱚ ᱦᱟᱱᱛᱮ ᱜᱮ ᱛᱤᱱᱟᱹᱜ ᱢᱚᱡᱽ ᱢᱚᱡᱟᱜ ᱤᱧ ᱢᱮᱱᱟᱜᱼᱟ, ᱤᱧ ᱩᱫᱩᱜ ᱞᱟᱦᱟ ᱟᱵᱚᱱᱟ᱾ ᱟᱫᱚ ᱱᱚᱸᱰᱮᱱᱟᱜ ᱫᱚ ᱦᱟᱸᱜ ᱨᱩᱣᱟᱹᱲᱚᱜ ᱥᱚᱢᱚᱭ ᱱᱚᱣᱟ ᱟᱯᱮᱞ ᱵᱟᱜᱟᱱ ᱫᱚ ᱦᱟᱸᱜ ᱤᱧ ᱩᱫᱩᱜ ᱟᱵᱚᱱᱟ᱾ ᱟᱫᱚ ᱫᱮᱞᱟ ᱦᱟᱱᱛᱮ ᱜᱮᱵᱚᱱ ᱪᱟᱞᱟᱣ ᱞᱮᱱ ᱜᱮ᱾ ᱣᱟ, ᱚᱸᱰᱮ ᱧᱮᱞ ᱯᱮ ᱪᱮᱫ ᱠᱟᱱᱟ, ᱱᱚᱣᱟ ᱫᱚ ᱦᱩᱭᱩᱜ ᱠᱟᱱᱟ ᱟᱨᱢᱤ ᱠᱮᱢᱯ᱾ ᱟᱹᱰᱤ ᱞᱟᱹᱴᱩ ᱟᱨᱢᱤ ᱠᱮᱢᱯ ᱠᱟᱱ ᱜᱮᱭᱟ᱾ ᱦᱟᱱᱮ ᱦᱟᱸᱰᱮ ᱧᱮᱞ ᱯᱮ, ᱦᱮᱞᱤᱠᱚᱯᱴᱟᱨ ᱠᱚᱠᱚ ᱫᱚᱦᱚ ᱵᱟᱲᱟ ᱠᱟᱫᱟ ᱵᱷᱤᱛᱨᱤ ᱨᱮ᱾ ᱟᱫᱚ ᱚᱸᱰᱮ ᱫᱚ ᱡᱟᱹᱱᱤᱡ ᱠᱚ ᱡᱩᱛ ᱫᱟᱠᱚ ᱪᱤᱠᱟᱹᱭᱟ᱾ ᱟᱨ ᱦᱟᱱᱮ ᱧᱮᱞ ᱯᱮ, ᱯᱩᱨᱟᱹ ᱟᱹᱰᱤ ᱡᱤᱞᱤᱧ ᱤᱧ ᱦᱮᱡ ᱮᱱᱟ, ᱯᱩᱨᱟᱹ ᱦᱟᱱᱛᱮ ᱢᱟᱱᱮ ᱪᱮᱫ ᱟᱨᱢᱤ ᱠᱮᱢᱯ ᱜᱮ ᱟᱹᱰᱤ ᱡᱤᱞᱤᱧ ᱛᱮ, ᱦᱟᱱᱛᱮ ᱨᱮᱫᱚ ᱠᱚ ᱴᱷᱩ ᱵᱟᱲᱟᱭᱮᱫᱟ, ᱪᱤᱠᱟᱹ ᱵᱟᱲᱟᱭᱮᱫᱟ᱾ ᱱᱤᱛᱚᱜ ᱫᱚ ᱱᱚᱝᱠᱟ ᱛᱮᱜᱮᱧ ᱪᱟᱞᱟᱣ ᱞᱮᱱ ᱜᱮ, ᱟᱨᱦᱚᱸ ᱟᱹᱰᱤ ᱡᱷᱟᱹᱞ ᱜᱮᱭᱟ᱾ ᱟᱫᱚ ᱦᱚᱸᱜᱼᱚᱭ ᱧᱮᱞ ᱯᱮ ᱥᱮ ᱥᱤᱱᱟᱨᱤ ᱛᱤᱱᱟᱹᱜ ᱵᱮᱥ᱾ ᱣᱟᱦ, ᱛᱚᱵᱮ ᱱᱚᱣᱟ ᱫᱚ ᱦᱩᱭᱩᱜ ᱠᱟᱱᱟ ᱨᱩᱯᱟ᱾ ᱱᱚᱣᱟ ᱫᱚᱠᱚ ᱢᱮᱛᱟᱜᱼᱟ ᱨᱩᱯᱟ᱾ ᱱᱚᱣᱟ ᱨᱩᱯᱟ ᱨᱮᱜᱮ ᱦᱚᱸ ᱚᱱᱟ ᱟᱨᱢᱤ ᱠᱮᱢᱯ ᱫᱚ᱾ ᱨᱩᱯᱟ, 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 ᱳ ᱨᱩᱯᱟ, ᱨᱩᱯᱟ ᱜᱟᱹᱧᱡᱤ, ᱨᱩᱯᱟ ᱟᱱᱰᱟᱨ ᱯᱮᱱ᱾ ᱟᱹᱨᱤᱭᱟ᱾ ᱟᱫᱚ ᱪᱚᱞᱚ ᱵᱚᱱ ᱢᱚᱸᱰᱷᱟ ᱞᱮᱱ ᱜᱮ ᱱᱤᱛᱚᱜ ᱫᱚ᱾ ᱦᱮᱸ, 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 ᱦᱮᱸ᱾ ᱦᱮᱸ, ᱪᱷᱟᱱᱮ ᱦᱮᱡ ᱮᱱᱟ᱾ ᱵᱳᱢᱰᱤᱞᱟ 15 ᱠᱤᱞᱳᱢᱤᱴᱟᱨ ᱮᱱ ᱛᱟᱣᱟᱝ᱾ ᱳ ᱴᱮᱝᱜᱟ 07 ᱮᱱ ᱛᱮᱡᱽᱯᱩᱨ 142᱾ ᱱᱚᱝᱠᱟ ᱛᱮ ᱪᱟᱞᱟᱣ ᱞᱮᱱᱠᱷᱟᱡ ᱫᱚ ᱦᱩᱭᱱᱟ ᱛᱮᱡᱽᱯᱩᱨ, ᱥᱳᱱᱤᱛᱯᱩᱨ, ᱟᱨ ᱱᱚᱝᱠᱟ ᱛᱮᱫᱚ ᱵᱳᱢᱰᱤᱞᱟ᱾ ᱚᱠᱟᱛᱮ ᱵᱚᱞᱮᱧ ᱪᱟᱞᱟᱜ ᱠᱟᱱ ᱛᱟᱦᱮᱸᱜᱼᱟ ᱤᱧ ᱫᱚ? ᱛᱟᱢᱤᱞᱱᱟᱰᱩ ᱠᱷᱚᱱ ᱠᱤᱱ ᱦᱮᱡ ᱠᱟᱱᱟ ᱵᱷᱟᱹᱭ, ᱛᱟᱢᱤᱞᱱᱟᱰᱩ ᱠᱷᱚᱱ ᱱᱤᱱᱟᱹᱜ ᱛᱟᱹᱯᱤᱥ᱾ ᱳ, ᱱᱩᱠᱩ ᱫᱚ ᱢᱤᱫ ᱛᱮ ᱢᱮᱱᱟᱜ ᱠᱚᱣᱟ᱾ ᱦᱮᱸ, ᱯᱷᱟᱭᱱᱟᱞᱤ ᱱᱚᱣᱟ ᱫᱚ ᱦᱩᱭᱩᱜ ᱠᱟᱱᱟ ᱵᱳᱢᱰᱤᱞᱟ, ᱟᱨ ᱨᱩᱢᱤᱧ ᱧᱟᱢ ᱠᱮᱫᱟ ᱱᱚᱰᱮ ᱥᱩᱨ ᱨᱮᱜᱮ᱾ ᱟᱫᱚ ᱨᱩᱢ ᱫᱚ ᱚᱸᱰᱮᱧ ᱛᱟᱦᱮᱱᱟ᱾ ᱟᱨ ᱱᱤᱛᱚᱜ ᱵᱟᱭᱤᱠ ᱫᱚ ᱱᱚᱰᱮᱧ ᱫᱚᱦᱚ ᱦᱟᱛᱟᱲᱟ, ᱟᱨ ᱵᱟᱭᱤᱠ ᱫᱚᱦᱚᱭ ᱞᱟᱹᱜᱤᱫ ᱫᱚ ᱦᱟᱸᱜ ᱛᱟᱭᱱᱚᱢ ᱛᱮ ᱚᱱᱟ ᱫᱚᱠᱟᱱ ᱵᱷᱤᱛᱨᱤ ᱨᱮᱠᱚ ᱵᱷᱚᱨᱟᱣᱟ᱾ ᱟᱫᱚ ᱱᱤᱛᱚᱜ ᱫᱚ ᱵᱟᱭᱤᱠ ᱠᱚᱧ ᱤᱫᱤ ᱠᱟᱜ ᱞᱟᱹᱜᱤᱫ, ᱪᱮᱫᱟᱜ ᱪᱚᱝ ᱨᱮᱭᱟᱲ ᱦᱚᱸ ᱨᱮᱭᱟᱲ ᱫᱤᱧ ᱠᱟᱱᱟ ᱵᱷᱟᱹᱭ᱾ ᱟᱫᱚ ᱢᱤᱫ ᱜᱷᱟᱹᱲᱤ ᱵᱟᱫ ᱤᱧ ᱩᱰᱩᱠᱚᱜᱼᱟ ᱦᱟᱸᱜ, ᱱᱚᱣᱟ ᱠᱚᱧ ᱵᱷᱚᱨᱟᱣ ᱠᱟᱜ ᱞᱟᱹᱜᱤᱫ᱾ ᱦᱮᱸ, ᱛᱚᱵᱮ ᱜᱟᱛᱮ ᱠᱚ, ᱮᱠᱮᱵᱟᱨᱮᱧ ᱥᱮᱴᱮᱨᱮᱱᱟ᱾ ᱱᱚᱣᱟ ᱫᱚ ᱱᱤᱛᱚᱜ ᱫᱚ ᱨᱩᱢ ᱛᱮᱧ ᱵᱚᱞᱚᱭᱮᱱᱟ, ᱟᱨ ᱱᱚᱰᱮᱱᱟᱜ ᱨᱩᱢ ᱢᱟᱱᱮ ᱟᱹᱰᱤ ᱫᱟᱢ ᱫᱟᱢ ᱠᱚ ᱦᱟᱛᱟᱣ ᱮᱫᱟ᱾ ᱟᱫᱚ ᱯᱚᱭᱥᱟ ᱟᱨ ᱢᱤᱫᱴᱮᱱ ᱞᱟᱭᱤᱴ ᱤᱧ ᱚᱱ ᱠᱟᱜ ᱞᱮᱜᱮ᱾ ᱦᱮᱸ, ᱛᱚᱵᱮ ᱠᱷᱟᱱ ᱤᱧ ᱥᱮᱴᱮᱨᱮᱱᱟ ᱨᱩᱢ ᱛᱮᱜᱮ᱾ ᱟᱨ ᱦᱚᱸᱜᱼᱚᱭ ᱱᱚᱣᱟ ᱠᱟᱱ ᱛᱤᱧᱟᱹ ᱨᱩᱢ᱾ ᱟᱨ ᱦᱚᱸᱜᱼᱚᱭ ᱟᱴᱮᱫ ᱦᱚᱸ ᱢᱚᱡᱽ ᱜᱮᱭᱟ ᱵᱷᱟᱹᱭ, ᱮᱠᱮᱵᱟᱨᱮ᱾ ᱩᱨᱜᱩᱢ ᱫᱚ ᱟᱹᱰᱤ ᱩᱨᱜᱩᱢᱤᱧ ᱜᱤᱛᱤᱡᱚᱜᱼᱟ ᱵᱷᱟᱹᱭ ᱛᱮᱦᱮᱧ ᱫᱚ, ᱪᱮᱫᱟᱜ ᱪᱚᱝ ᱨᱮᱭᱟᱲ ᱦᱚᱸ ᱨᱮᱭᱟᱲ ᱠᱟᱫᱤᱧᱟ, ᱟᱫᱚ ᱡᱩᱛᱟ ᱦᱚᱸ ᱛᱷᱚᱲᱟ ᱞᱚᱦᱚᱫ ᱞᱚᱦᱚᱫ ᱜᱮᱛᱤᱧᱟ, ᱟᱫᱚᱧ ᱛᱩᱫ ᱠᱟᱜ ᱞᱟᱹᱜᱤᱫ ᱥᱮ ᱱᱤᱛᱚᱜ ᱫᱚ᱾ ᱦᱮᱸᱫᱟ, ᱟᱹᱰᱤ ᱦᱤᱨᱳ ᱜᱮ ᱧᱮᱞᱚᱜ ᱠᱟᱱ ᱪᱚᱝ ᱦᱟᱝ, ᱦᱮ ᱛᱮᱨᱤ ᱦᱮᱛᱮ᱾ ᱱᱤᱛᱚᱜ ᱢᱟ ᱟᱫᱚ ᱦᱚᱸᱜᱼᱚᱭ ᱛᱷᱚᱲᱟ ᱜᱟᱱ ᱨᱩᱢ ᱨᱮᱱᱟᱜ ᱴᱩᱨ ᱤᱧ ᱩᱫᱩᱜ ᱟᱵᱚᱱᱟ᱾ ᱱᱚᱣᱟ ᱜᱮ ᱦᱩᱭᱮᱱᱟ ᱟᱴᱮᱫ, ᱟᱨ ᱦᱟᱱᱮ ᱛᱤᱧ ᱰᱷᱟᱹᱣᱟᱹ ᱜᱟᱢᱪᱷᱟ, ᱟᱨ ᱴᱤᱵᱷᱤ ᱢᱮᱱᱟᱜᱼᱟ ᱮᱠᱮᱵᱟᱨᱮ᱾ ᱴᱤᱵᱷᱤ ᱦᱚᱸ ᱟᱫᱚ ᱪᱟᱞᱟᱜᱼᱟ ᱥᱮ ᱵᱟᱝ, ᱵᱟᱝ ᱪᱟᱞᱟᱜᱼᱟ᱾ ᱦᱟᱸᱰᱮ ᱫᱚ ᱠᱤᱪᱨᱤᱡ ᱫᱚᱦᱚᱣᱟᱜ ᱤᱭᱟᱹ ᱠᱟᱱᱟ, ᱮᱠᱮᱵᱟᱨᱮ ᱨᱮᱱᱠᱳᱴ ᱠᱚᱧ ᱛᱟᱥᱮ ᱠᱮᱫ ᱛᱤᱧᱟᱹ, ᱡᱷᱟᱝᱲᱟ ᱠᱚᱧ ᱱᱚᱝᱠᱟ ᱜᱤᱧ ᱛᱟᱥᱮ ᱠᱮᱫᱟᱜ ᱛᱤᱧᱟᱹ᱾ ᱟᱨ ᱦᱚᱸᱜᱼᱚᱭ ᱱᱚᱛᱮ ᱨᱮ ᱢᱮᱱᱟᱜᱼᱟ ᱤᱡ ᱡᱚᱝ ᱛᱮᱱᱟᱜ ᱡᱟᱭᱜᱟ, ᱜᱟᱡᱟᱲ᱾ ᱜᱟᱡᱟᱲ ᱢᱟᱱᱮ ᱫᱚ ᱦᱩᱭᱩᱜ ᱠᱟᱱᱟ ᱵᱟᱛᱷᱨᱩᱢ᱾ ᱵᱟ, ᱟᱹᱰᱤ ᱥᱟᱯᱷᱟᱭᱟ᱾ ᱱᱚᱸᱰᱮ ᱫᱩᱲᱩᱵ ᱠᱟᱛᱮ ᱦᱚᱸ ᱫᱟᱠᱟᱢ ᱡᱚᱢ ᱫᱟᱲᱮᱭᱟᱜ ᱞᱮᱠᱟ᱾ ᱦᱮᱸᱫᱟᱭᱟ᱾ ᱨᱮᱭᱟᱲ ᱢᱟ ᱨᱮᱭᱟᱲ ᱠᱟᱱ ᱜᱮ᱾ ᱟᱨ ᱱᱚᱸᱰᱮ ᱧᱮᱞ ᱛᱟᱵᱚᱱ, ᱦᱚᱸᱜᱼᱚᱭ ᱭᱟ ᱛᱟᱣᱮᱞ ᱠᱚ ᱫᱚᱦᱚ ᱠᱟᱭᱟ, ᱟᱹᱰᱤ ᱢᱚᱡᱽ ᱛᱮ ᱛᱟᱣᱮᱞ, ᱦᱟᱹᱭ, ᱦᱟᱹᱭ, ᱱᱚᱣᱟ ᱜᱤᱧ ᱵᱟᱸᱫᱮᱭᱟ ᱦᱟᱸᱜ᱾ ᱞᱚᱞᱚ ᱫᱟᱜ ᱞᱟᱹᱜᱤᱫ ᱦᱟᱱᱮ, ᱱᱚᱣᱟ ᱛᱮᱫᱚ ᱫᱟᱜ ᱞᱚᱞᱚᱜᱼᱟ ᱵᱷᱟᱹᱭ, ᱱᱚᱣᱟ ᱛᱮᱫᱚ ᱫᱟᱜ ᱞᱚᱞᱚᱜᱼᱟ᱾ ᱱᱚᱣᱟ ᱫᱚᱠᱚ ᱢᱮᱛᱟᱜᱼᱟ ᱜᱤᱡᱟᱨ᱾ ᱟᱨ ᱵᱟᱫ ᱵᱟᱹᱠᱤ ᱱᱚᱛᱮ ᱢᱟ ᱢᱚᱡᱽ ᱜᱮ᱾ ᱦᱮᱸᱫᱟᱭᱟ, ᱫᱟᱯᱩᱝ, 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 ᱦᱮᱸᱫᱟᱭᱟ᱾ ᱩᱯᱟᱹᱭ ᱪᱮᱫ? ᱤᱧ ᱢᱚᱛᱚ ᱢᱤᱱᱟᱹᱧᱟ ᱛᱷᱚᱨ, ᱚᱱᱟᱛᱮ ᱱᱚᱝᱠᱟ ᱜᱮ ᱤᱱᱴᱟᱨᱮᱥᱴ ᱦᱩᱭᱩᱜᱼᱟ᱾ ᱤᱧ ᱫᱚ ᱱᱚᱝᱠᱟ ᱜᱤᱧ ᱤᱱᱴᱟᱨᱮᱥᱴ ᱵᱟᱲᱟᱭᱟ, ᱚᱱᱟᱛᱮ ᱵᱳᱨᱤᱝ ᱜᱮ ᱵᱟᱹᱧ ᱵᱩᱡᱷᱟᱹᱣᱟ᱾ ᱟᱨ ᱠᱷᱟᱡ ᱫᱚ ᱮᱠᱞᱟ ᱦᱚᱲᱮᱢ ᱦᱮᱡ ᱠᱟᱱᱟ, ᱵᱳᱨᱤᱝ ᱵᱟᱠᱷᱟᱡ ᱫᱚ ᱪᱮᱫ ᱮᱢ ᱟᱹᱭᱠᱟᱹᱣᱟ ᱟᱨ ᱠᱷᱟᱡ ᱫᱚ, ᱦᱮᱸ ᱥᱮ ᱵᱟᱝ? ᱛᱚᱵᱮ ᱨᱩᱢ ᱠᱷᱚᱱᱤᱧ ᱩᱰᱩᱠ ᱦᱮᱡ ᱮᱱᱟ ᱟᱨ ᱛᱷᱚᱲᱟ ᱜᱟᱱ ᱡᱷᱤᱯᱤᱨ ᱡᱷᱤᱯᱤᱨ ᱮ ᱫᱟᱜ ᱮᱫᱟ᱾ ᱱᱚᱣᱟ ᱫᱚ ᱦᱩᱭᱩᱜ ᱠᱟᱱᱟ ᱵᱚᱢᱫᱤᱞᱟ, ᱵᱚᱢᱫᱤᱞᱟ, ᱵᱚᱢᱫᱤᱞᱟ ᱨᱮᱱᱟᱜ᱾ ᱟᱫᱚ ᱚᱠᱟ ᱥᱮᱫ ᱨᱮ ᱵᱟᱝ ᱦᱟᱸᱜ ᱫᱟᱠᱟ ᱧᱟᱢᱚᱜ, ᱫᱟᱠᱟᱧ ᱥᱮᱸᱫᱽᱨᱟᱭᱮᱫᱟ᱾ ᱟᱫᱚ ᱫᱚᱠᱟᱱ ᱠᱚᱫᱚ ᱮᱠᱮᱱ ᱚᱱᱠᱟᱱ ᱜᱮᱭᱟ᱾ ᱪᱟᱹᱴᱠᱤ ᱠᱚᱨᱮᱱᱟᱜ ᱫᱚᱠᱟᱱ᱾ ᱟᱪᱪᱷᱟ, ᱱᱚᱸᱰᱮ ᱜᱤᱧ ᱠᱩᱞᱤ ᱞᱮᱜᱟ ᱞᱮᱠᱚ ᱜᱮᱥᱮ᱾ ᱢᱟᱱᱮ ᱪᱮᱫ, ᱡᱩᱛᱟ ᱢᱟ ᱞᱚᱦᱚᱫ ᱮᱱ ᱛᱤᱧᱟᱹ ᱛᱷᱚᱨ, ᱟᱫᱚ ᱦᱚᱸᱜᱼᱚᱭ ᱦᱟᱣᱟᱭ ᱪᱟᱯᱚᱞ ᱤᱧ ᱟᱹᱜᱩ ᱛᱚᱨᱟ ᱟᱠᱟᱫ ᱛᱤᱧ ᱛᱮᱧ ᱵᱟᱧᱪᱟᱣ ᱮᱱᱟ ᱛᱷᱚᱲᱟ ᱜᱟᱱ᱾ ᱟᱫᱚ ᱱᱚᱝᱠᱟᱱᱟᱜ ᱪᱟᱹᱴᱠᱤ ᱠᱤᱨᱤᱧᱤᱧ ᱢᱮᱱᱫᱟ᱾ ᱫᱟᱢ ᱩᱱᱟᱹᱜ ᱵᱟᱹᱲᱤᱡ ᱠᱚ ᱫᱟᱢ ᱮᱫᱟ, ᱢᱟᱱᱮ ᱟᱫᱚ ᱚᱱᱟᱛᱮᱧ ᱠᱚᱢ ᱧᱚᱜ ᱜᱮᱭᱟ᱾ ᱡᱩᱫᱤ ᱦᱩᱭᱩᱜ ᱠᱷᱟᱡ ᱫᱚᱧ ᱤᱫᱤᱭᱟ, ᱟᱨ ᱠᱷᱟᱡ ᱫᱚ ᱵᱟᱝ᱾ ᱯᱷᱟᱭᱱᱟᱞᱤᱧ ᱦᱟᱛᱟᱣ ᱟᱹᱜᱩ ᱠᱮᱫᱟ ᱦᱚᱸᱜᱼᱚ ᱱᱚᱣᱟ 250 ᱛᱮ, ᱮᱠᱳᱞᱟᱭᱤᱴ ᱨᱮᱱᱟᱜ ᱠᱟᱱᱟ᱾ ᱟᱫᱚ ᱱᱤᱛᱚᱜ ᱫᱚ ᱫᱟᱠᱟ ᱡᱚᱢᱤᱧ ᱦᱮᱡ ᱠᱟᱱᱟ, ᱵᱟᱝ ᱫᱚ ᱧᱟᱢᱚᱜ ᱵᱟᱝ ᱫᱚ ᱵᱟᱝ ᱦᱟᱸᱜ, ᱟᱫᱚᱧ ᱠᱩᱞᱤ ᱞᱮᱜᱟ ᱠᱚ ᱞᱮᱠᱚ ᱥᱮ᱾ ᱟᱫᱚ ᱱᱤᱛᱚᱜ ᱫᱚ ᱦᱚᱸᱜᱼᱚᱭ ᱱᱚᱣᱟ ᱫᱚ ᱦᱩᱭᱩᱜ ᱠᱟᱱᱟ ᱰᱤᱱᱟᱨ᱾ ᱟᱫᱚ ᱱᱚᱣᱟ ᱜᱤᱧ ᱡᱚᱢ ᱠᱟᱜ ᱞᱟᱹᱜᱤᱫ, ᱱᱚᱣᱟ ᱫᱚ ᱦᱩᱭᱩᱜ ᱠᱟᱱᱟ ᱯᱷᱨᱟᱭᱤᱰ ᱨᱟᱭᱤᱥ᱾ ᱟᱫᱚ ᱵᱟᱹᱠᱤ ᱱᱚᱸᱰᱮᱱᱟᱜ ᱱᱚᱸᱰᱮ ᱡᱟᱦᱟᱸ ᱛᱤᱱᱟᱹᱜ ᱢᱟᱞ ᱦᱤᱡᱩᱜᱼᱟ, ᱚᱱᱟ ᱠᱚᱫᱚ ᱡᱟᱹᱥᱛᱤ ᱫᱚ ᱪᱟᱭᱱᱟ ᱥᱮᱫ ᱠᱷᱚᱱ ᱜᱮ ᱦᱤᱡᱩᱜᱼᱟ, ᱠᱤᱪᱨᱤᱡ ᱠᱚ, ᱡᱮᱠᱮᱴ ᱠᱚ, ᱟᱫᱚ ᱚᱱᱟᱛᱮ ᱛᱷᱚᱲᱟ ᱜᱟᱱ ᱫᱟᱢ ᱧᱚᱜ ᱜᱮᱭᱟ᱾ ᱟᱫᱚ ᱤᱧᱟᱹᱜ ᱵᱤᱞᱰᱤᱝ ᱫᱚ ᱦᱚᱸᱜᱼᱚ ᱱᱚᱸᱰᱮ, ᱟᱫᱚ ᱜᱟᱯᱟ ᱥᱮᱛᱟᱜ ᱦᱟᱸᱜ ᱤᱧ ᱩᱰᱟᱹᱣ ᱠᱟᱱᱟ ᱦᱟᱸᱰᱮ ᱪᱚᱴ ᱠᱷᱚᱱᱟᱜ ᱫᱚ᱾ हाँ, इतना थोड़ा सा। और कुछ लिखा हुआ है क्या? इसमें ना, ये क्या बोलते हैं, ये ताशी देलेक बोल के हम लोग का जो विश करते हैं ना, वो लिखा है। ᱚ, ᱟᱨᱦᱚᱸ ᱚᱱᱟ ᱜᱟᱢᱪᱷᱟ ᱧᱮᱞ ᱯᱮ, ᱱᱚᱣᱟ ᱫᱚ ᱜᱟᱢᱪᱷᱟ ᱞᱮᱠᱟᱱᱟᱜ ᱠᱟᱱᱟ᱾ ᱟᱫᱚ ᱱᱚᱣᱟ ᱫᱚ ᱡᱟᱦᱟᱸᱭ ᱜᱮ ᱵᱟᱯᱞᱟ ᱠᱚᱨᱮ, ᱴᱷᱤᱠ᱾ ᱱᱚᱣᱟ ᱫᱚ ᱪᱮᱫ, ᱡᱟᱦᱟᱸᱭ ᱜᱮ ᱵᱟᱯᱞᱟ ᱠᱚᱨᱮ ᱥᱮ ᱪᱮᱫ ᱞᱮᱠᱟ ᱚᱱᱟ ᱜᱟᱢᱪᱷᱟ ᱠᱚ ᱵᱚᱱ ᱮᱢᱟ ᱠᱚᱣᱟ ᱵᱟᱝ ᱦᱚᱴᱚᱜ ᱠᱚᱨᱮ, ᱱᱚᱣᱟ ᱫᱚ ᱚᱱᱟ ᱞᱟᱹᱜᱤᱫ ᱠᱚ ᱮᱢᱟ ᱠᱚᱣᱟ᱾ ᱟᱨ ᱡᱟᱦᱟᱸᱭ ᱠᱚ ᱵᱟᱹᱲᱤᱡ ᱞᱮᱱᱠᱷᱟᱱ ᱚᱸᱰᱮ ᱦᱚᱸᱠᱚ ᱤᱫᱤᱭᱟ᱾ ᱟᱨ ᱪᱮᱫ, यहाँ पे ज़्यादा कहाँ से माल आते हैं वैसे? चाइना? बाहर से ज़्यादातर। ओ, ये सब जो, अच्छा है, ऐसा ऐसा ही ये सब तो। बाहर मतलब किस तरफ? ज़्यादातर चाइना का है। ओ। इंडियन सामान थोड़ा कम मिलता है।